ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱩᱥᱟᱹ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱦᱚᱸᱧ ᱦᱮᱡ ᱟᱠᱟᱱᱟ ᱱᱟᱣᱟ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ, ᱥᱟᱶᱛᱮᱧ ᱟᱹᱜᱩ ᱫᱟᱨᱟ ᱟᱠᱟᱫᱮᱭᱟ ᱵᱤᱱᱛᱤ ᱜᱩᱨᱩ ᱞᱚᱵᱟ ᱢᱩᱨᱢᱩ ᱜᱚᱢᱠᱮ᱾ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱫᱚ ᱛᱮᱦᱮᱧ ᱫᱚ ᱠᱷᱟᱱ ᱞᱟᱝ ᱨᱚᱯᱚᱲᱟ ᱱᱚᱜᱼᱚᱭ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ ᱵᱟᱠᱷᱨᱟ᱾ ᱱᱚᱜᱼᱚᱭ ᱡᱮ ᱟᱵᱚ ᱵᱟᱦᱟ ᱨᱮ ᱩᱢ ᱢᱟᱦᱟ, ᱥᱟᱹᱨᱫᱤ ᱢᱟᱦᱟ, ᱥᱮ ᱟᱜ ᱞᱟᱲᱟ ᱥᱮ ᱵᱟᱥᱠᱮ ᱢᱟᱦᱟ ᱵᱚ ᱢᱮᱱ ᱮᱫᱟ, ᱱᱚᱜᱼᱚ ᱱᱟ ᱨᱮᱱᱟᱜ ᱠᱟᱹᱢᱤ ᱠᱟᱹᱥᱱᱤ ᱠᱚ ᱚᱠᱟ ᱞᱮᱠᱟ, ᱱᱚᱜᱼᱚ ᱱᱟ ᱵᱟᱠᱷᱨᱟ ᱞᱟᱝ ᱨᱚᱯᱚᱲᱟ᱾ ᱟᱫᱚ ᱛᱮᱦᱮᱧ ᱱᱟᱜ ᱠᱷᱟᱱ ᱱᱚᱣᱟ ᱩᱢ ᱢᱟᱦᱟ ᱵᱟᱠᱷᱨᱟ ᱜᱮ ᱞᱟᱹᱭ ᱛᱟᱞᱟᱝ ᱢᱮ ᱡᱮ ᱩᱢ ᱢᱟᱦᱟ ᱨᱮᱫᱚ ᱪᱮᱫ ᱪᱮᱫ ᱠᱚᱵᱚ ᱠᱟᱹᱢᱤᱭᱟ, ᱚᱠᱟ ᱞᱮᱠᱟ? ᱟᱫᱚ ᱦᱟᱸᱜ ᱵᱟᱦᱟ ᱢᱟ ᱯᱮ ᱢᱟᱦᱟ ᱵᱚᱱ ᱢᱟᱱᱟᱣ ᱮᱫᱟ, ᱩᱢ ᱢᱟᱦᱟ, ᱥᱟᱹᱨᱫᱤ ᱢᱟᱦᱟ ᱟᱨ ᱵᱟᱥᱠᱮ ᱢᱟᱦᱟ᱾ ᱛᱟᱦᱞᱮ ᱩᱢ ᱢᱟᱦᱟ ᱨᱮᱱᱟᱜ ᱠᱟᱹᱢᱤ ᱦᱚᱨᱟ᱾ ᱦᱳᱭ᱾ ᱟᱫᱚ ᱩᱢ ᱢᱟᱦᱟ ᱦᱤᱞᱳᱜ ᱫᱚ ᱥᱟᱱᱟᱢ ᱦᱚᱲ ᱜᱮ ᱜᱮᱸᱫᱟᱜ ᱠᱚ ᱛᱤᱠᱤ ᱥᱚᱵᱚᱫᱚᱜᱼᱟ᱾ ᱟᱨ ᱚᱲᱟᱜ ᱫᱩᱣᱟᱹᱨ ᱠᱚ ᱜᱮᱡ ᱜᱩᱨᱤᱡᱟ᱾ ᱟᱪᱪᱷᱟ᱾ ᱟᱨ ᱚᱲᱟᱜ ᱫᱩᱣᱟᱹᱨ ᱦᱚᱸ ᱦᱟᱸᱜ ᱦᱟᱱᱮ ᱡᱮ ᱢᱟᱜᱽ ᱵᱚᱸᱜᱟ ᱵᱚᱱ ᱵᱚᱸᱜᱟ ᱟᱠᱟᱱ ᱫᱚ, ᱚᱱᱮ ᱡᱮ ᱥᱟᱹᱲᱤᱢ ᱵᱚᱱ ᱫᱟᱞᱚᱵ ᱟᱠᱟᱫ ᱫᱚ, ᱚᱱᱟᱛᱮ ᱢᱟᱜᱽ ᱵᱚᱸᱜᱟ ᱨᱮᱜᱮ ᱚᱲᱟᱜ ᱫᱩᱣᱟᱹᱨ ᱠᱚᱵᱚᱱ ᱫᱟᱞᱚᱵ ᱟᱠᱟᱫ ᱛᱟᱵᱚᱱᱟ᱾ ᱟᱪᱪᱷᱟ᱾ ᱛᱟᱦᱞᱮ ᱚᱲᱟᱜ ᱫᱩᱣᱟᱹᱨ ᱦᱚᱸ ᱫᱟᱞᱚᱵ ᱟᱠᱟᱱᱟ, ᱯᱳᱸᱲ ᱯᱚᱛᱟᱣ ᱦᱚᱸ ᱦᱩᱭ ᱟᱠᱟᱱᱟ᱾ ᱟᱫᱚ ᱩᱢ ᱢᱟᱦᱟ ᱦᱤᱞᱳᱜ ᱫᱚ ᱠᱷᱟᱹᱞᱤ ᱜᱮᱡ ᱜᱩᱨᱤᱡ ᱟᱨ ᱛᱤᱠᱤ ᱥᱚᱵᱚᱫ ᱟᱨ ᱩᱢ ᱱᱟᱲᱠᱟ᱾ ᱟᱫᱚ ᱩᱢ ᱱᱟᱲᱠᱟᱭᱮᱱᱟ ᱵᱚᱱ, ᱛᱤᱠᱤ ᱥᱚᱵᱚᱫ ᱱᱟᱵᱚᱱ, ᱜᱮᱡ ᱜᱩᱨᱤᱡ ᱱᱟᱵᱚᱱ, ᱟᱫᱚ ᱡᱟᱦᱮᱨ ᱥᱟᱹᱲᱤᱢ ᱫᱟᱞᱚᱵ ᱦᱩᱭᱩᱜᱼᱟ᱾ ᱟᱪᱪᱷᱟ᱾ ᱡᱟᱦᱮᱨ ᱥᱟᱹᱲᱤᱢ ᱫᱟᱞᱚᱵ ᱫᱚ ᱢᱟᱱᱮ ᱱᱤᱛᱚᱜ ᱫᱤᱥᱚᱢ ᱨᱮ ᱡᱟᱦᱟᱸ ᱞᱮᱠᱟ ᱧᱮᱞᱚᱜ ᱠᱟᱱᱟ, ᱟᱫᱚ ᱚᱱᱟ ᱠᱚ ᱮᱢᱟᱱ ᱮᱢᱟᱱ ᱜᱩᱨᱩ ᱠᱚᱴᱷᱮᱱ ᱮᱢᱟᱱ ᱮᱢᱟᱱ ᱫᱤᱥᱚᱢ ᱨᱮᱱᱟᱜ ᱛᱩᱞᱟᱹᱡᱚᱠᱷᱟ ᱠᱟᱛᱮ ᱱᱚᱣᱟ ᱥᱤᱫᱽᱫᱷᱟᱱᱛᱚ ᱨᱮ ᱦᱤᱡᱩᱜ ᱞᱟᱹᱠᱛᱤ ᱠᱟᱱ ᱛᱟᱵᱚᱱᱟ, ᱥᱮ ᱦᱩᱭ ᱦᱚᱸ ᱦᱩᱭᱩᱜ ᱠᱟᱱᱟ ᱢᱤᱫ ᱵᱟᱨ ᱡᱟᱭᱜᱟ ᱨᱮᱫᱚ, ᱡᱮ ᱰᱟᱺᱜᱩᱣᱟᱹ ᱠᱚᱲᱟ ᱜᱤᱫᱽᱨᱟᱹ ᱠᱚ ᱫᱟᱞᱚᱵᱟ ᱡᱟᱦᱮᱨ ᱥᱟᱹᱲᱤᱢ ᱫᱚ᱾ ᱰᱟᱺᱜᱩᱣᱟᱹ ᱠᱚᱲᱟ ᱜᱤᱫᱽᱨᱟᱹ᱾ ᱟᱪᱪᱷᱟ᱾ ᱡᱮᱢᱚᱱ ᱱᱟᱭᱠᱮ ᱵᱟᱵᱟᱭ ᱵᱚᱸᱜᱟᱭ ᱛᱟᱵᱚᱱ ᱨᱮᱦᱚᱸ ᱟᱵᱚᱣᱟᱜ ᱟᱭᱢᱟ ᱥᱟᱹᱜᱩᱱ ᱠᱟᱹᱢᱤ ᱨᱮᱜᱮ ᱰᱟᱺᱜᱩᱣᱟᱹ ᱠᱚᱲᱟ ᱜᱤᱫᱽᱨᱟᱹ ᱵᱚᱱ ᱞᱟᱜᱟᱣ ᱠᱚᱣᱟ᱾ ᱡᱮᱢᱚᱱ ᱛᱤᱛᱨᱤ ᱠᱚ, ᱦᱳᱭ, ᱥᱮ ᱪᱷᱟᱹᱴᱭᱟᱹᱨ ᱨᱮ ᱦᱟᱺᱰᱤ ᱩᱰᱩᱠ ᱠᱚ, ᱱᱚᱝᱠᱟᱱᱟᱜ ᱟᱭᱢᱟ ᱥᱟᱹᱜᱩᱱ ᱠᱟᱹᱢᱤ ᱨᱮ ᱰᱟᱺᱜᱩᱣᱟᱹ ᱠᱚᱲᱟ ᱜᱤᱫᱽᱨᱟᱹ ᱪᱚᱞ ᱢᱮᱱᱟᱜᱼᱟ᱾ ᱛᱟᱦᱞᱮ ᱡᱟᱦᱮᱨ ᱟᱭᱳ ᱫᱚ ᱱᱚᱝᱠᱟᱱᱤᱡ ᱢᱟᱱᱮ ᱯᱷᱟᱨᱪᱟ ᱯᱷᱟᱨᱪᱤᱜ ᱠᱟᱱᱟᱭ, ᱚᱱᱟᱛᱮ ᱡᱟᱦᱮᱨ ᱟᱭᱳ ᱫᱚ ᱡᱟᱦᱮᱨ ᱥᱟᱹᱲᱤᱢ, ᱡᱟᱦᱮᱨ ᱨᱮᱜᱮ ᱵᱚᱱ ᱞᱟᱦᱟᱭᱮᱭᱟ, ᱮᱴᱟᱜ ᱨᱮᱫᱚ ᱵᱚᱱ ᱛᱟᱭᱚᱢᱮᱭᱟ᱾ ᱛᱟᱦᱞᱮ ᱡᱟᱦᱮᱨ ᱥᱟᱹᱲᱤᱢ ᱫᱚᱠᱚ ᱫᱟᱞᱚᱵᱟ ᱰᱟᱺᱜᱩᱣᱟᱹ ᱠᱚᱲᱟ ᱜᱤᱫᱽᱨᱟᱹ, ᱟᱨ ᱩᱱᱠᱩ ᱫᱚ ᱛᱩᱯᱩ ᱯᱷᱟᱨᱪᱟ ᱠᱟᱛᱮ᱾ ᱟᱪᱪᱷᱟ᱾ ᱟᱫᱚ ᱱᱤᱛᱚᱜ ᱦᱟᱸᱜ ᱡᱟᱦᱟᱸ ᱞᱮᱠᱟ ᱵᱚᱱ ᱛᱷᱩᱛᱤ ᱠᱟᱱᱟ ᱟᱨ ᱡᱟᱦᱟᱸ ᱞᱮᱠᱟ ᱠᱚ ᱫᱤᱥᱚᱢ ᱨᱮ ᱦᱚᱲ ᱢᱮᱱᱟᱜ ᱠᱚᱣᱟ, ᱞᱟᱹᱭ ᱠᱚ, "ᱦᱮᱸ, ᱱᱚᱝᱠᱟ ᱢᱟ ᱵᱟᱞᱮ ᱧᱮᱞ ᱟᱠᱟᱫᱟ ᱟᱹᱰᱤ ᱡᱟᱭᱜᱟ ᱨᱮ ᱦᱟᱸᱜ᱾" ᱡᱟᱦᱟᱸ ᱠᱚᱨᱮ ᱵᱤᱱᱟᱹ ᱛᱩᱯᱩ ᱛᱮᱠᱚ ᱫᱟᱞᱚᱵ ᱮᱫᱟ, ᱦᱳᱭ, ᱵᱟᱹᱦᱩᱣᱟᱱ ᱠᱚᱲᱟ ᱠᱚ ᱫᱟᱞᱚᱵ ᱮᱫᱟ᱾ ᱟᱫᱚ ᱚᱱᱟ ᱴᱷᱤᱠ ᱜᱮᱭᱟ, ᱢᱮᱱᱠᱷᱟᱱ ᱵᱷᱟᱜᱮ ᱠᱷᱚᱱ ᱵᱷᱟᱜᱮ ᱡᱩᱫᱤ ᱵᱚᱱ ᱠᱷᱚᱡᱽ ᱠᱷᱟᱱ, ᱡᱟᱦᱮᱨ ᱟᱭᱳᱣᱟᱜ ᱚᱲᱟᱜ ᱵᱚᱱ ᱫᱟᱞᱚᱵ ᱮᱫᱟ, ᱟᱪᱪᱷᱟ᱾ ᱛᱩᱯᱩ ᱠᱟᱛᱮ ᱵᱚᱱ ᱫᱟᱞᱚᱵᱟ ᱥᱮ ᱵᱤᱱ ᱛᱩᱯᱩ ᱛᱮ? ᱛᱟᱦᱞᱮ ᱚᱱᱟ ᱩᱛᱛᱚᱨ ᱫᱚ ᱦᱩᱭᱩᱜᱼᱟ ᱛᱩᱯᱩ ᱠᱟᱛᱮ ᱠᱷᱟᱱ ᱵᱷᱟᱜᱤ ᱪᱮᱦᱨᱟ᱾ ᱛᱩᱯᱩ ᱠᱟᱛᱮ᱾ ᱦᱮᱸ, ᱮᱵᱚᱝ ᱰᱟᱺᱜᱩᱣᱟᱹ ᱠᱚᱲᱟ ᱜᱤᱫᱽᱨᱟᱹ᱾ ᱟᱪᱪᱷᱟ᱾ ᱛᱟᱦᱞᱮ ᱛᱩᱯᱩ ᱯᱷᱟᱨᱪᱟ ᱠᱟᱛᱮ ᱚᱲᱟᱜ ᱫᱩᱣᱟᱹᱨ ᱫᱚᱵᱚᱱ ᱫᱟᱞᱚᱵ ᱠᱮᱫ ᱛᱟᱭᱟ᱾ ᱟᱫᱚ ᱚᱸᱰᱮ ᱥᱩᱱᱩᱢ ᱥᱤᱸᱫᱩᱨ ᱟᱬᱜᱚ ᱨᱮᱱᱟᱜ ᱵᱮᱵᱚᱥᱛᱷᱟ ᱢᱮᱱᱟᱜᱼᱟ᱾ ᱟᱪᱪᱷᱟ᱾ ᱟᱫᱚ ᱡᱟᱦᱮᱨ ᱥᱟᱹᱲᱤᱢ ᱦᱚᱸ ᱱᱚᱝᱠᱟ ᱠᱚ ᱫᱟᱞᱚᱵᱟ, ᱟᱹᱰᱤ ᱡᱟᱭᱜᱟ ᱨᱮᱜᱮ ᱵᱟᱨᱭᱟ ᱠᱚ ᱫᱟᱞᱚᱵᱟ᱾ ᱵᱟᱨᱭᱟ᱾ ᱢᱤᱫᱴᱷᱮᱱ ᱫᱚ ᱡᱟᱦᱮᱨ ᱟᱭᱳ, ᱢᱤᱫᱴᱷᱮᱱ ᱫᱚ ᱢᱟᱨᱟᱝ ᱵᱩᱨᱩ᱾ ᱟᱪᱪᱷᱟ᱾ ᱟᱨ ᱵᱮᱥᱤᱨ ᱵᱷᱟᱜᱽ ᱨᱮᱜᱮ ᱢᱤᱫᱴᱮᱱ ᱜᱮᱵᱚᱱ ᱫᱟᱞᱚᱵ ᱮᱫᱟ᱾ ᱮᱸᱰᱮᱜᱮ ᱡᱟᱦᱮᱨ ᱟᱭᱳ, ᱢᱟᱨᱟᱝ ᱵᱩᱨᱩ, ᱫᱷᱚᱨᱚᱢ ᱵᱚᱱ ᱮᱢᱟ ᱠᱚ ᱠᱟᱱᱟ᱾ ᱦᱳᱭ᱾ ᱟᱫᱚ ᱢᱤᱫᱴᱟᱝ ᱦᱚᱸ ᱴᱷᱤᱠ ᱜᱮᱭᱟ, ᱚᱱᱟ ᱥᱴᱮᱱᱰᱟᱨᱰ ᱫᱚᱨᱠᱟᱨ ᱠᱟᱱᱟ᱾ ᱵᱟᱵᱚᱱ ᱵᱷᱤᱱᱟᱹ ᱠᱚᱣᱟ ᱤᱱᱟᱹᱠᱷᱟᱱ᱾ ᱛᱟᱦᱞᱮ ᱢᱤᱫᱴᱟᱝ ᱜᱮ ᱡᱟᱦᱮᱨ ᱥᱟᱹᱲᱤᱢ ᱫᱚ ᱦᱩᱭᱱᱟ᱾ ᱟᱫᱚ ᱡᱟᱦᱟᱸ ᱱᱟᱭᱠᱮ ᱨᱟᱪᱟ ᱟᱨ ᱟᱠᱷᱲᱟ, ᱱᱟᱭᱠᱮ ᱨᱟᱪᱟ ᱫᱚ ᱟᱠᱷᱲᱟ ᱫᱚ ᱵᱟᱝ ᱠᱟᱱᱟ᱾ ᱱᱟᱭᱠᱮ ᱨᱟᱪᱟ ᱢᱤᱫᱴᱟᱝ ᱡᱟᱭᱜᱟ ᱠᱟᱱᱟ, ᱟᱠᱷᱲᱟ ᱢᱤᱫᱴᱟᱝ ᱡᱟᱭᱜᱟ ᱠᱟᱱᱟ᱾ ᱟᱪᱪᱷᱟ᱾ ᱟᱠᱷᱲᱟ ᱨᱮᱦᱚᱸ ᱠᱤᱱᱛᱩ ᱟᱫᱚ ᱛᱮᱦᱮᱧ ᱫᱚ ᱢᱤᱫᱴᱟᱝ ᱥᱟᱨᱡᱚᱢ ᱰᱟᱹᱨ ᱵᱤᱫᱟᱜ ᱦᱩᱭᱩᱜᱼᱟ᱾ ᱵᱤᱫᱟᱜ ᱦᱩᱭᱩᱜᱼᱟ᱾ ᱟᱪᱪᱷᱟ, ᱚᱱᱟ ᱟᱠᱷᱲᱟ ᱟᱨ ᱡᱟᱦᱮᱨ, ᱚᱱᱟ ᱛᱟᱞᱟᱨᱮ ᱟᱨᱚ ᱯᱮᱭᱟ ᱯᱩᱱᱭᱟ ᱡᱟᱭᱜᱟ ᱨᱮ ᱚᱱᱟ ᱵᱚᱸᱜᱟ ᱪᱟᱛᱚᱢ ᱵᱤᱫ ᱦᱩᱭᱩᱜᱼᱟ᱾ ᱟᱪᱪᱷᱟ᱾ ᱵᱚᱸᱜᱟ ᱪᱟᱛᱚᱢ ᱟᱨ ᱵᱚᱸᱜᱟ ᱜᱟᱸᱰᱚ᱾ ᱟᱫᱚ ᱚᱱᱟ ᱡᱟᱦᱮᱨ ᱨᱮᱫᱚ ᱵᱚᱸᱜᱟ ᱜᱟᱸᱰᱚ ᱫᱚ ᱵᱟᱝ ᱛᱟᱦᱮᱱᱟ, ᱥᱮ ᱟᱠᱷᱲᱟ ᱨᱮᱦᱚᱸ ᱵᱚᱸᱜᱟ ᱜᱟᱸᱰᱚ ᱫᱚ ᱵᱟᱝ ᱛᱟᱦᱮᱱᱟ᱾ ᱟᱪᱪᱷᱟ᱾ ᱵᱚᱸᱜᱟ ᱜᱟᱸᱰᱚ ᱫᱚ ᱚᱱᱟ ᱛᱟᱞᱟ ᱨᱮᱜᱮ ᱛᱟᱦᱮᱱᱟ᱾ ᱛᱟᱞᱟ ᱨᱮᱜᱮ ᱛᱟᱦᱮᱱᱟ᱾ ᱦᱳᱭ, ᱵᱚᱸᱜᱟ ᱜᱟᱸᱰᱚ ᱟᱨ ᱵᱚᱸᱜᱟ ᱪᱟᱛᱚᱢ᱾ ᱛᱟᱦᱞᱮ ᱡᱟᱦᱮᱨ ᱥᱟᱹᱲᱤᱢ ᱫᱚ ᱯᱩᱨᱵᱚ ᱥᱮᱫ ᱫᱚ ᱩᱥᱩᱞᱚᱜ ᱠᱟᱱᱟ ᱟᱨ ᱯᱚᱪᱷᱤᱢ ᱥᱮᱫ ᱫᱚ ᱱᱮᱣᱚᱜ ᱠᱟᱱᱟ᱾ ᱚᱲᱟᱜ ᱡᱚᱠᱷᱚᱱ ᱵᱚᱱ ᱫᱟᱞᱚᱵ ᱮᱫᱟ, ᱞᱟᱛᱟᱨ ᱥᱮᱫ ᱠᱷᱚᱱ ᱪᱮᱛᱟᱱ ᱥᱮᱫ ᱵᱚᱱ ᱨᱟᱠᱟᱵ ᱤᱫᱤᱭᱟ, ᱴᱩᱭ ᱵᱚᱱ ᱢᱩᱰᱭᱟᱹᱣ ᱮᱫᱟ᱾ ᱢᱮᱱᱠᱷᱟᱱ ᱡᱟᱦᱮᱨ ᱥᱟᱹᱲᱤᱢ ᱫᱚ ᱪᱮᱛᱟᱱ ᱥᱮᱫ ᱠᱷᱚᱱ ᱞᱟᱛᱟᱨ ᱥᱮᱫ ᱵᱚᱱ ᱫᱟᱞᱚᱵ ᱟᱬᱜᱚᱭᱟ᱾ ᱟᱪᱪᱷᱟ᱾ ᱟᱨ ᱚᱲᱟᱜ ᱨᱮ ᱡᱟᱦᱟᱸ ᱞᱮᱠᱟ ᱜᱤᱨᱟᱹ ᱵᱚᱱ ᱜᱤᱨᱟᱹᱭᱟ, ᱱᱚᱣᱟ ᱫᱚ ᱚᱱᱠᱟ ᱫᱚ ᱵᱟᱝ, ᱱᱚᱣᱟ ᱫᱚ ᱥᱚᱡᱷᱮ ᱥᱚᱡᱷᱮ ᱠᱚ ᱜᱟᱹᱴᱟ᱾ ᱚᱱᱟ ᱛᱮᱠᱚ ᱞᱟᱹᱭᱟ ᱚᱱᱟ ᱫᱚ ᱠᱩᱲᱤ ᱜᱟᱹᱴ᱾ ᱟᱪᱪᱷᱟ, ᱟᱪᱪᱷᱟ᱾ ᱠᱩᱲᱤ ᱜᱟᱹᱴ ᱠᱚ ᱞᱟᱹᱭᱟ᱾ ᱛᱟᱦᱞᱮ ᱚᱱᱟ ᱠᱚ ᱦᱩᱭᱩᱜ ᱠᱟᱱᱟ ᱡᱟᱦᱮᱨ ᱥᱟᱹᱲᱤᱢ ᱫᱟᱵ ᱨᱮᱱᱟᱜ ᱱᱤᱭᱚᱢ᱾ ᱟᱫᱚ ᱚᱱᱟ ᱡᱟᱦᱮᱨ ᱥᱟᱹᱲᱤᱢ ᱨᱮ ᱚᱱᱟ ᱠᱷᱩᱱᱴᱤ ᱨᱮ ᱵᱟᱦᱟ ᱛᱟᱦᱮᱱᱟ, ᱢᱟᱱᱮ ᱵᱩᱥᱩᱵ ᱨᱮᱱᱟᱜ ᱵᱟᱦᱟ᱾ ᱚᱱᱟ ᱫᱚ ᱪᱮᱫ ᱠᱟᱱᱟ? ᱚᱱᱟ ᱫᱚ ᱦᱩᱸᱫᱩ ᱵᱟᱦᱟ ᱠᱟᱱᱟ᱾ ᱦᱩᱸᱫᱩ ᱵᱟᱦᱟ ᱠᱟᱱᱟ᱾ ᱦᱩᱸᱫᱩ ᱵᱟᱦᱟ ᱠᱟᱱᱟ᱾ ᱚᱱᱟ ᱫᱚ ᱦᱟᱱᱮ ᱵᱚᱸᱜᱟ ᱪᱟᱛᱚᱢ ᱨᱮᱦᱚᱸ ᱛᱚᱞᱚᱜᱼᱟ, ᱟᱨ ᱱᱚᱣᱟ ᱡᱟᱦᱮᱨ ᱥᱟᱹᱲᱤᱢ ᱨᱮᱱᱟᱜ ᱯᱩᱱᱭᱟ ᱠᱷᱩᱱᱴᱤ ᱨᱮᱦᱚᱸ ᱛᱚᱞᱚᱜᱼᱟ᱾ ᱚᱱᱠᱟ ᱠᱟᱛᱮ ᱡᱟᱦᱮᱨ ᱥᱟᱹᱲᱤᱢ ᱫᱟᱞᱚᱵ ᱮᱱᱟ, ᱵᱚᱸᱜᱟ ᱪᱟᱛᱚᱢ ᱦᱚᱸ ᱵᱮᱱᱟᱣ ᱮᱱᱟ, ᱟᱠᱷᱲᱟ ᱨᱮ ᱥᱟᱨᱡᱚᱢ ᱰᱟᱹᱨ ᱦᱚᱸ ᱵᱤᱫ ᱮᱱᱟ᱾ ᱤᱱᱟᱹ ᱛᱟᱭᱚᱢ ᱟᱫᱚ ᱱᱟᱭᱠᱮ ᱵᱟᱵᱟ ᱥᱩᱱᱩᱢ ᱥᱤᱸᱫᱩᱨᱮ ᱟᱬᱜᱚᱭᱟ᱾ ᱟᱫᱚ ᱥᱩᱱᱩᱢ ᱥᱤᱸᱫᱩᱨᱮ ᱟᱬᱜᱚᱭᱟ ᱱᱚᱝᱠᱟ ᱦᱤᱥᱟᱹᱵ ᱛᱮ, ᱡᱮ ᱚᱱᱟ ᱡᱟᱦᱮᱨ ᱥᱟᱹᱲᱤᱢ ᱞᱟᱛᱟᱨ ᱨᱮᱫᱚ ᱡᱟᱦᱮᱨ ᱟᱭᱳ ᱧᱩᱛᱩᱢ ᱛᱮ ᱯᱮ ᱴᱤᱰᱟᱹᱜ, ᱢᱟᱨᱟᱝ ᱵᱩᱨᱩ ᱧᱩᱛᱩᱢ ᱛᱮ ᱯᱮ ᱴᱤᱰᱟᱹᱜ, ᱟᱨ ᱫᱷᱚᱨᱚᱢ ᱧᱩᱛᱩᱢ ᱛᱮ ᱯᱮ ᱴᱤᱰᱟᱹᱜ, ᱟᱪᱪᱷᱟ᱾ ᱟᱨ ᱢᱚᱬᱮ ᱠᱚ ᱛᱩᱨᱩᱭ ᱠᱚ ᱧᱩᱛᱩᱢ ᱛᱮ ᱯᱮ ᱴᱤᱰᱟᱹᱜ᱾ ᱚᱱᱟ ᱫᱚ ᱜᱮᱡ ᱜᱩᱨᱤᱡ ᱠᱟᱛᱮ, ᱢᱤᱛᱷᱤ ᱪᱷᱩᱲᱭᱟᱹᱣ ᱠᱟᱛᱮ ᱠᱷᱟᱹᱞᱤ ᱥᱩᱱᱩᱢ ᱥᱤᱸᱫᱩᱨ ᱴᱤᱰᱟᱹᱜᱟ᱾ ᱤᱱᱟᱹᱜᱮ᱾ ᱟᱪᱪᱷᱟ᱾ ᱤᱱᱟᱹ ᱫᱚ ᱪᱮᱫ ᱪᱤᱠᱟᱹᱭᱮᱱᱟ? ᱚᱱᱟ ᱫᱚ ᱩᱱᱠᱩ ᱵᱚᱸᱜᱟ ᱵᱩᱨᱩ ᱠᱚ ᱚᱲᱟᱜ ᱠᱚ ᱜᱮᱡ ᱜᱩᱨᱤᱡ ᱮᱱᱟ ᱥᱮ ᱟᱠᱚ ᱦᱚᱸᱠᱚ ᱩᱢ ᱱᱟᱲᱠᱟᱭᱮᱱᱟ᱾ ᱟᱨ ᱡᱟᱦᱟᱸ ᱵᱚᱸᱜᱟ ᱪᱟᱛᱚᱢ, ᱵᱚᱸᱜᱟ ᱜᱟᱸᱰᱳ, ᱡᱟᱦᱟᱸ ᱦᱚᱨ ᱨᱮ ᱢᱮᱱᱟᱜ ᱫᱚ, ᱚᱸᱰᱮ ᱫᱚ ᱠᱷᱟᱹᱞᱤ ᱢᱚᱬᱮ ᱠᱚ ᱛᱩᱨᱩᱭ ᱠᱚ ᱧᱩᱛᱩᱢ ᱛᱮ ᱴᱤᱰᱟᱹᱜᱚᱜᱼᱟ᱾ ᱢᱚᱬᱮ ᱠᱚ ᱛᱩᱨᱩᱭ ᱠᱚ ᱧᱩᱛᱩᱢ ᱛᱮ᱾ ᱦᱳᱭ᱾ ᱟᱫᱚ ᱱᱚᱰᱮ ᱫᱚ ᱱᱟᱦᱟᱜ ᱵᱷᱮᱜᱟᱨ ᱵᱷᱮᱜᱟᱨ ᱯᱷᱩᱲᱩᱜ ᱫᱚ ᱵᱟᱝ ᱫᱚᱨᱠᱟᱨᱚᱜᱼᱟ᱾ ᱵᱚᱸᱜᱟ ᱦᱤᱞᱳᱜ ᱡᱮᱞᱮᱠᱟ ᱢᱟᱨᱟᱝ ᱵᱩᱨᱩᱣᱟᱜ ᱟᱞᱟᱫᱟ, ᱡᱟᱦᱮᱨ ᱟᱭᱳᱣᱟᱜ ᱟᱞᱟᱫᱟ, ᱢᱚᱬᱮ ᱠᱚ ᱛᱩᱨᱩᱭ ᱠᱚ ᱟᱞᱟᱫᱟ, ᱫᱷᱚᱨᱚᱢᱟᱜ ᱟᱞᱟᱫᱟ, ᱱᱚᱰᱮ ᱫᱚ ᱚᱱᱠᱟ ᱫᱚ ᱵᱟᱝ᱾ ᱥᱩᱱᱩᱢ ᱥᱤᱸᱫᱩᱨ ᱴᱤᱰᱟᱹᱜ ᱦᱤᱞᱳᱜ᱾ ᱯᱳᱭᱞᱳ ᱦᱤᱞᱳᱜ ᱫᱚ, ᱦᱳᱭ, ᱩᱢ ᱦᱤᱞᱳᱜ ᱫᱚ᱾ ᱚᱸᱰᱮ ᱫᱚ ᱡᱟᱦᱮᱨ ᱮᱨᱟ ᱛᱮᱜᱮ ᱜᱟᱱᱚᱜᱼᱟ ᱡᱚᱛᱚ ᱦᱚᱲᱟᱜ᱾ ᱟᱪᱪᱷᱟ, ᱟᱪᱪᱷᱟ᱾ ᱡᱮᱢᱚᱱ ᱦᱟᱸᱜ ᱵᱚᱸᱜᱟ ᱥᱩᱢᱟᱹᱱ ᱦᱤᱞᱳᱜ, ᱚᱸᱰᱮ ᱫᱚ ᱵᱷᱮᱜᱟᱨ ᱵᱷᱮᱜᱟᱨ ᱛᱮᱵᱚᱱ ᱤᱭᱟᱹᱭᱮᱫᱟ᱾ ᱩᱱᱤ ᱱᱟᱭᱠᱮ, ᱡᱟᱦᱮᱨ ᱮᱨᱟ ᱡᱟᱦᱟᱸ, ᱚᱱᱟ ᱛᱮᱜᱮ ᱡᱚᱛᱚ ᱵᱚᱸᱜᱟ ᱠᱚ ᱥᱩᱢᱟᱹᱱᱚᱜᱼᱟ᱾ ᱟᱪᱪᱷᱟ᱾ ᱛᱟᱦᱞᱮ ᱱᱚᱰᱮ ᱦᱚᱸ ᱢᱤᱫᱴᱟᱝ ᱯᱷᱩᱲᱩᱜ ᱨᱮᱱᱟᱜ ᱥᱩᱱᱩᱢ ᱥᱤᱸᱫᱩᱨ ᱛᱮᱜᱮ ᱟᱨ ᱢᱤᱫᱴᱟᱝ ᱯᱷᱩᱲᱩᱜ ᱨᱮᱱᱟᱜ ᱢᱤᱛᱷᱤ ᱛᱮᱜᱮ ᱚᱱᱟ ᱡᱟᱦᱮᱨ ᱮᱨᱟ ᱡᱟᱦᱟᱸ, ᱚᱱᱟ ᱛᱮᱜᱮ ᱩᱱᱠᱩ ᱡᱚᱛᱚ ᱦᱚᱲ ᱧᱩᱛᱩᱢ ᱛᱮ ᱴᱤᱰᱟᱹᱜᱚᱜᱼᱟ᱾ ᱟᱪᱪᱷᱟ, ᱟᱪᱪᱷᱟ᱾ ᱛᱟᱦᱞᱮ ᱥᱩᱱᱩᱢ ᱥᱤᱸᱫᱩᱨ ᱴᱤᱰᱟᱹᱜ ᱮᱱᱟ, ᱟᱫᱚ ᱮᱱᱦᱤᱞᱳᱜ ᱠᱟᱹᱢᱤ ᱫᱚ ᱪᱟᱵᱟᱭᱮᱱᱟ᱾ ᱟᱪᱪᱷᱟ᱾ ᱟᱫᱚ ᱡᱚᱛᱚ ᱦᱚᱲ ᱠᱚ ᱜᱮᱡ ᱜᱩᱨᱤᱡ ᱟᱠᱟᱱᱟ ᱠᱚ, ᱩᱢ ᱱᱟᱲᱠᱟ ᱟᱠᱟᱱᱟ ᱠᱚ, ᱛᱤᱠᱤ ᱥᱚᱵᱚᱫ ᱟᱠᱟᱱᱟ ᱠᱚ᱾ ᱟᱫᱚ ᱥᱤᱸᱜᱟᱹᱲ ᱵᱮᱲᱟ ᱠᱟᱹᱢᱤ ᱦᱩᱭᱩᱜ ᱠᱟᱱᱟ ᱱᱟᱭᱠᱮ ᱨᱟᱪᱟ ᱫᱩᱯᱲᱩᱵ᱾ ᱟᱪᱪᱷᱟ᱾ ᱟᱫᱚ ᱚᱱᱟ ᱢᱟᱲᱟᱝ ᱨᱮ, ᱚᱱᱟ ᱥᱩᱱᱩᱢ ᱥᱤᱸᱫᱩᱨ ᱟᱬᱜᱚ ᱯᱚᱨᱮ ᱫᱟᱠᱟ ᱠᱚ ᱡᱚᱢ ᱠᱟᱛᱮ ᱱᱟᱭᱠᱮ ᱵᱟᱵᱟ ᱫᱚ ᱚᱱᱟ ᱵᱚᱸᱜᱟ ᱥᱟᱯᱟᱵ ᱡᱟᱦᱟᱸ ᱟᱜ ᱥᱟᱨ, ᱵᱟᱨᱪᱷᱤ ᱦᱟᱯᱟ, ᱥᱟᱠᱣᱟ, ᱟᱨ ᱱᱚᱣᱟ ᱫᱟᱹᱣᱲᱟᱹ, ᱡᱚᱱᱚᱜ, ᱠᱟᱹᱰᱷᱩᱢ, ᱥᱟᱠᱚᱢ, ᱱᱚᱣᱟ ᱠᱚ ᱡᱚᱛᱚᱭ ᱟᱹᱨᱩᱵ ᱯᱷᱟᱨᱪᱟ ᱟᱹᱜᱩᱭᱟ᱾ ᱟᱹᱨᱩᱵ ᱯᱷᱟᱨᱪᱟ ᱠᱟᱛᱮ ᱛᱟᱥᱮ ᱨᱚᱦᱚᱲᱟᱭ᱾ ᱟᱫᱚ ᱚᱱᱟ ᱫᱚ ᱦᱟᱸᱜ ᱥᱤᱸᱜᱟᱹᱲ ᱵᱮᱲᱟ ᱱᱟᱭᱠᱮ ᱨᱟᱪᱟᱨᱮ ᱩᱰᱩᱠᱟᱭ ᱦᱟᱸᱜ᱾ ᱟᱪᱪᱷᱟ᱾ ᱛᱟᱦᱞᱮ ᱚᱱᱟ ᱦᱩᱭᱱᱟ᱾ ᱟᱫᱚ ᱥᱤᱸᱜᱟᱹᱲ ᱵᱮᱲᱟ ᱫᱚ ᱱᱟᱦᱟᱜ ᱫᱟᱠᱟ ᱠᱚ ᱡᱚᱢ ᱠᱟᱛᱮ ᱥᱟᱱᱟᱢ ᱟᱛᱳ ᱦᱚᱲ ᱟᱨ ᱯᱮᱲᱟ ᱯᱟᱹᱲᱦᱟᱹ ᱠᱚ ᱡᱟᱦᱟᱸ ᱠᱚ ᱱᱮᱣᱛᱟ ᱟᱠᱟᱱᱟ, ᱡᱚᱛᱚ ᱦᱚᱲ ᱠᱚ ᱪᱟᱞᱟᱜᱼᱟ ᱱᱟᱭᱠᱮ ᱨᱟᱪᱟ ᱛᱮ᱾ ᱱᱟᱭᱠᱮ ᱨᱟᱪᱟ ᱛᱮ᱾ ᱟᱫᱚ ᱩᱱ ᱫᱚ ᱠᱤᱱᱛᱩ ᱩᱱᱠᱩ ᱟᱭᱳ ᱦᱚᱲ ᱠᱚᱦᱚᱸ ᱠᱚ ᱨᱚᱫ ᱱᱟᱹᱠᱤᱡ ᱠᱚᱜᱼᱟ ᱠᱚ, ᱥᱤᱸᱫᱩᱨ ᱠᱟᱡᱚᱞ ᱠᱚᱜᱼᱟ ᱠᱚ᱾ ᱟᱪᱪᱷᱟ᱾ ᱥᱤᱸᱫᱩᱨ ᱠᱟᱡᱚᱞ ᱠᱟᱛᱮ ᱠᱚ ᱪᱟᱞᱟᱜᱼᱟ᱾ ᱛᱟᱦᱞᱮ ᱟᱫᱚ ᱱᱟᱭᱠᱮ ᱵᱟᱵᱟ ᱫᱚ ᱚᱸᱰᱮ ᱜᱮᱡ ᱜᱩᱨᱤᱡᱟᱭ ᱨᱟᱪᱟᱨᱮ᱾ ᱜᱮᱡ ᱜᱩᱨᱤᱡ ᱠᱟᱛᱮ ᱢᱤᱛᱷᱤ ᱠᱚᱭ ᱪᱷᱩᱲᱭᱟᱹᱣᱟᱜᱼᱟ᱾ ᱢᱤᱛᱷᱤ ᱠᱚᱭ ᱪᱩᱲᱤᱭᱟᱹᱜ ᱛᱮ ᱟᱫᱚ ᱚᱸᱰᱮ ᱥᱟᱹᱜᱩᱱ ᱴᱷᱤᱞᱤ ᱫᱚᱲᱚᱢᱟᱭ᱾ ᱟᱨ ᱟᱹᱰᱤ ᱡᱟᱭᱜᱟ ᱨᱮ ᱞᱚᱴᱟ ᱦᱚᱸᱠᱚ ᱫᱚᱲᱚᱢ ᱜᱮᱭᱟ᱾ ᱞᱚᱴᱟ ᱦᱚᱸᱠᱚ ᱫᱚᱲᱚᱢ ᱜᱮᱭᱟ᱾ ᱛᱚ ᱥᱟᱹᱜᱩᱱ ᱴᱷᱤᱞᱤ ᱜᱮ ᱴᱷᱤᱠᱟ᱾ ᱟᱫᱚ ᱥᱟᱹᱜᱩᱱ ᱴᱷᱤᱞᱤ ᱪᱮᱫ ᱞᱮᱠᱟ ᱵᱚᱸᱜᱟ ᱠᱚ ᱮᱱᱠᱷᱟᱱ ᱨᱟᱹᱯᱩᱫ ᱨᱟᱹᱯᱩᱫ ᱛᱚ ᱦᱟᱥᱟ ᱨᱮᱱᱟᱜ᱾ ᱟᱫᱚ ᱠᱚ ᱞᱚᱴᱟ ᱫᱟᱜ ᱛᱮᱦᱚᱸ ᱜᱟᱱᱚᱜ ᱜᱮᱭᱟ᱾ ᱟᱪᱪᱷᱟ᱾ ᱟᱫᱚ ᱚᱸᱰᱮ ᱫᱚ ᱥᱩᱱᱩᱢ ᱥᱤᱸᱫᱩᱨ ᱠᱚᱫᱚ ᱦᱟᱸᱜ ᱟᱬᱜᱚᱭ ᱨᱮᱦᱚᱸᱭ ᱴᱷᱤᱠ ᱜᱮᱭᱟ ᱟᱨ ᱵᱟᱭ ᱟᱬᱜᱚᱭ ᱨᱮᱦᱚᱸ ᱴᱷᱤᱠ ᱜᱮᱭᱟ᱾ ᱵᱮᱥᱤᱨ ᱵᱷᱟᱜᱽ ᱜᱮ ᱵᱟᱠᱚ ᱟᱬᱜᱚᱭᱟ᱾ ᱵᱟᱠᱚ ᱟᱬᱜᱚᱭᱟ᱾ ᱦᱳᱭ᱾ ᱟᱫᱚ ᱚᱸᱰᱮ ᱫᱚ ᱜᱮᱡ ᱜᱩᱨᱤᱡ ᱠᱟᱛᱮ ᱥᱟᱹᱜᱩᱱ ᱴᱷᱤᱞᱤ ᱜᱮ ᱫᱚᱲᱚᱢ ᱠᱮᱫᱟᱭ᱾ ᱟᱨ ᱩᱱᱠᱩ ᱟᱹᱛᱩ ᱢᱚᱬᱮ ᱦᱚᱲ ᱚᱱᱟ ᱵᱚᱸᱜᱟ ᱥᱟᱯᱟᱵ ᱠᱚᱨᱮ ᱡᱚᱛᱚ ᱵᱟᱦᱟ ᱠᱚ ᱛᱚᱞᱟᱜᱼᱟ᱾ ᱟᱫᱚ ᱚᱸᱰᱮ ᱫᱚ ᱦᱟᱸᱜ ᱥᱟᱨᱡᱚᱢ ᱵᱟᱦᱟ ᱠᱚᱫᱚ ᱵᱟᱝ ᱧᱮᱞ ᱟᱠᱟᱱᱟ᱾ ᱰᱚᱜᱚᱨ ᱵᱟᱦᱟ ᱠᱚ, ᱠᱟᱜᱚᱡᱽ ᱵᱟᱦᱟ ᱠᱚ, ᱱᱚᱝᱠᱟᱱ ᱵᱟᱦᱟ ᱠᱚ ᱛᱚᱞᱟᱜᱼᱟ ᱠᱚ᱾ ᱟᱪᱪᱷᱟ᱾ ᱥᱟᱹᱜᱩᱱ ᱴᱷᱤᱞᱤ ᱠᱚᱨᱮ, ᱟᱜ ᱠᱚᱨᱮ, ᱥᱟᱨ ᱠᱚᱨᱮ, ᱫᱟᱹᱣᱲᱟᱹ ᱠᱚᱨᱮ, ᱡᱚᱱᱚᱜ ᱠᱚᱨᱮ, ᱥᱟᱠᱣᱟ ᱠᱚᱨᱮ, ᱡᱷᱚᱛᱚᱣᱟᱜ ᱨᱮ ᱵᱟᱦᱟ ᱠᱚ ᱛᱚᱞᱟᱜᱼᱟ᱾ ᱟᱫᱚ ᱥᱟᱱᱟᱢ ᱦᱚᱲ ᱠᱚ ᱦᱮᱡ ᱪᱟᱵᱟᱭᱮᱱᱟ᱾ ᱟᱫᱚ ᱥᱟᱱᱟᱢ ᱦᱚᱲ ᱚᱸᱰᱮ ᱠᱚ ᱡᱚᱦᱟᱨᱟ᱾ ᱡᱚᱦᱟᱨ ᱠᱟᱛᱮ ᱟᱫᱚ ᱵᱤᱱᱛᱤ ᱵᱟᱠᱷᱮᱬ ᱠᱚ ᱮᱦᱚᱵᱟ᱾ ᱟᱵᱚᱣᱟᱜ ᱱᱚᱣᱟ ᱟᱹᱛᱩ ᱫᱤᱥᱚᱢ ᱵᱮᱨᱮᱞ ᱵᱩᱥᱛᱤ ᱨᱮᱱᱟᱜ ᱱᱟᱜᱟᱢ ᱟᱨ ᱡᱟᱦᱮᱨ ᱥᱟᱹᱲᱤᱢ, ᱡᱟᱦᱮᱨ ᱜᱚᱰᱟ ᱯᱟᱸᱡᱟ ᱨᱮᱱᱟᱜ ᱱᱟᱜᱟᱢ, ᱤᱱᱟᱹ ᱛᱟᱭᱚᱢ ᱩᱢ ᱱᱟᱲᱠᱟ ᱨᱮᱱᱟᱜ ᱱᱟᱜᱟᱢ, ᱪᱮᱠᱟᱛᱮ ᱵᱚ ᱩᱢ ᱱᱟᱲᱠᱟ ᱞᱮᱱᱟ, ᱚᱠᱟ ᱨᱮᱵᱚᱱ ᱩᱢ ᱱᱟᱲᱠᱟ ᱞᱮᱱᱟ, ᱚᱱᱟ ᱠᱟᱛᱮ ᱟᱫᱚ ᱵᱚᱸᱜᱟ ᱵᱩᱨᱩ ᱠᱚ ᱰᱟᱠᱟᱣ ᱠᱚᱣᱟ᱾ ᱟᱪᱪᱷᱟ᱾ ᱵᱚᱸᱜᱟ ᱵᱩᱨᱩ ᱠᱚ ᱦᱮᱡ ᱞᱮᱱᱠᱷᱟᱱ ᱡᱮ ᱡᱟᱨ ᱥᱟᱯᱟᱵ ᱠᱚ ᱥᱟᱵ ᱛᱟᱠᱚᱣᱟ᱾ ᱡᱮ ᱡᱟᱨ ᱥᱟᱯᱟᱵ ᱠᱚ ᱥᱟᱵ ᱛᱟᱠᱚ ᱛᱮ ᱡᱟᱦᱮᱨ ᱠᱚ ᱪᱟᱞᱟᱜᱼᱟ᱾ ᱡᱟᱦᱮᱨ ᱨᱮᱱᱟᱜ ᱜᱮᱡ ᱜᱩᱨᱤᱡ ᱠᱚ ᱧᱮᱞᱟ ᱟᱨ ᱟᱹᱛᱩ ᱪᱳᱦᱩᱫᱤ ᱠᱚ ᱧᱮᱞᱟ᱾ ᱧᱮᱞ ᱠᱟᱛᱮ ᱟᱫᱚ ᱠᱚ ᱨᱩᱣᱟᱹᱲ ᱦᱤᱡᱩᱜᱼᱟ᱾ ᱨᱩᱣᱟᱹᱲ ᱦᱮᱡ ᱠᱟᱛᱮ ᱱᱟᱭᱠᱮ ᱵᱟᱵᱟ ᱥᱤᱨᱟᱹ ᱜᱟᱱᱰᱳ ᱨᱮ ᱩᱱᱠᱩ ᱡᱟᱸᱜᱟᱭ ᱟᱹᱨᱩᱵ ᱠᱚᱣᱟ᱾ ᱟᱪᱪᱷᱟ᱾ ᱡᱟᱸᱜᱟᱭ ᱟᱹᱨᱩᱵ ᱠᱚᱛᱮ ᱢᱩᱪᱟᱹᱫ ᱨᱮ ᱡᱟᱦᱮᱨ ᱮᱨᱟ, ᱡᱟᱦᱮᱨ ᱮᱨᱟ ᱛᱮ ᱱᱟᱭᱠᱮ ᱠᱚ ᱟᱹᱨᱩᱵᱮᱭᱟ᱾ ᱟᱪᱪᱷᱟ᱾ ᱱᱟᱭᱠᱮ ᱠᱚ ᱟᱹᱨᱩᱵᱮᱭᱟ ᱡᱟᱸᱜᱟ᱾ ᱤᱱᱟᱹ ᱛᱟᱭᱚᱢ ᱟᱫᱚ ᱟᱥᱚᱱ ᱠᱚ ᱟᱴᱮᱫ ᱟᱠᱚᱣᱟ, ᱢᱟᱱᱮ ᱛᱤᱠᱤ ᱯᱷᱟᱨᱪᱟ ᱜᱮᱸᱫᱟᱜ᱾ ᱟᱫᱚ ᱚᱸᱰᱮ ᱠᱚ ᱫᱩᱲᱩᱵ ᱛᱮ ᱟᱫᱚ ᱠᱚ ᱠᱩᱞᱤ ᱠᱚᱣᱟ᱾ ᱟᱪᱪᱷᱟ᱾ ᱡᱮ ᱱᱚᱜᱼᱚᱭ ᱜᱟᱯᱟ ᱞᱮ ᱵᱟᱦᱟᱜ ᱠᱟᱱᱟ, ᱟᱯᱮ ᱞᱮ ᱫᱮᱵᱟ ᱥᱮᱵᱟᱭᱮᱫ ᱯᱮᱭᱟ, ᱛᱟᱦᱞᱮ ᱱᱚᱜᱼᱚᱭ ᱡᱮ ᱜᱮᱡ ᱟᱠᱟᱫ, ᱜᱩᱨᱤᱡ ᱟᱠᱟᱫ, ᱡᱟᱦᱮᱨ ᱥᱟᱹᱲᱤᱢ ᱠᱚ ᱫᱟᱞᱚᱵ ᱟᱠᱟᱫ, ᱱᱚᱣᱟ ᱠᱚ ᱪᱮᱫ ᱞᱮᱠᱟᱱ ᱛᱟᱞᱮᱭᱟ? ᱟᱨ ᱟᱹᱛᱩ ᱥᱤᱢᱟᱹ, ᱟᱹᱛᱩ ᱢᱚᱬᱮ ᱪᱮᱫ ᱞᱮᱠᱟᱱ ᱛᱟᱞᱮᱭᱟ? ᱟᱪᱪᱷᱟ᱾ ᱯᱟᱪᱮ ᱟᱹᱛᱩ ᱥᱤᱢᱟᱹ ᱨᱮ ᱡᱟᱦᱟᱱᱟᱜ ᱵᱟᱹᱲᱤᱡᱟᱜ ᱦᱚᱭ ᱦᱤᱸᱥᱤᱫ ᱠᱚ ᱵᱚᱞᱚ ᱟᱠᱟᱱ, ᱥᱮ ᱨᱳᱜᱽ ᱵᱤᱜᱷᱤᱱ ᱠᱚ ᱥᱮ ᱪᱮᱫ ᱠᱚ, ᱚᱱᱟ ᱡᱷᱚᱛᱚ ᱠᱟᱛᱷᱟ ᱠᱚ ᱠᱩᱞᱤ ᱠᱚᱣᱟ᱾ ᱟᱪᱪᱷᱟ᱾ ᱤᱱᱟᱹ ᱥᱟᱶ ᱥᱟᱶᱛᱮ ᱫᱟᱲᱮ ᱠᱚᱦᱚᱸ ᱠᱚ ᱩᱫᱩᱜ ᱟᱠᱚᱣᱟ᱾ ᱟᱫᱚ ᱱᱚᱣᱟ ᱠᱚ ᱦᱩᱭ ᱞᱮᱱᱠᱷᱟᱱ ᱫᱚ ᱵᱚᱸᱜᱟ ᱵᱩᱨᱩ ᱠᱚ ᱞᱟᱹᱭᱟ, "ᱛᱟᱦᱞᱮ ᱞᱮ ᱨᱟᱹᱥᱠᱟᱹᱭᱟ᱾" ᱛᱟᱦᱞᱮ ᱫᱚᱠᱚ ᱪᱟᱞᱟᱜᱼᱟ ᱟᱠᱷᱲᱟ ᱛᱮ᱾ ᱟᱠᱷᱲᱟ ᱨᱮ ᱟᱫᱚ ᱠᱚ ᱮᱱᱮᱡ ᱥᱮᱨᱮᱧᱟ ᱟᱨ ᱵᱚᱸᱜᱟ ᱵᱩᱨᱩ ᱦᱚᱸ ᱚᱸᱰᱮ ᱠᱚ ᱨᱟᱹᱥᱠᱟᱹᱭᱟᱠᱚ᱾ ᱟᱪᱪᱷᱟ᱾ ᱟᱫᱚ ᱡᱟᱦᱟᱸ ᱩᱰᱟᱹᱝ ᱜᱮ ᱟᱹᱰᱤ ᱜᱷᱟᱹᱲᱤᱡ ᱫᱚ ᱵᱟᱝ ᱨᱮᱦᱚᱸ ᱯᱮ ᱟᱠᱷᱲᱟ ᱢᱚᱬᱮ ᱟᱠᱷᱲᱟ ᱠᱚ ᱨᱟᱹᱥᱠᱟᱹ ᱠᱮᱫᱟ᱾ ᱟᱫᱚ ᱟᱨᱦᱚᱸ ᱠᱚ ᱦᱤᱡᱩᱜᱼᱟ ᱱᱟᱭᱠᱮ ᱨᱟᱪᱟᱛᱮ᱾ ᱟᱪᱪᱷᱟ᱾ ᱱᱟᱭᱠᱮ ᱨᱟᱪᱟᱛᱮ ᱦᱮᱡ ᱠᱟᱛᱮ ᱟᱫᱚ ᱚᱸᱰᱮ ᱠᱚ ᱥᱩᱢᱟᱹᱱ ᱠᱚᱣᱟ᱾ ᱚᱸᱰᱮ ᱫᱚ ᱟᱫᱚ ᱥᱩᱱᱩᱢ ᱥᱤᱸᱫᱩᱨ ᱠᱚ ᱮᱢᱟ ᱠᱚᱣᱟ᱾ ᱟᱪᱪᱷᱟ᱾ ᱚᱸᱰᱮ ᱫᱚ ᱢᱚᱞᱚᱝ ᱨᱮᱠᱚ ᱴᱤᱠᱞᱤ ᱠᱚᱣᱟ, ᱞᱩᱛᱩᱨ ᱨᱮᱠᱚ ᱴᱤᱠᱞᱤ ᱠᱚᱣᱟ, ᱫᱮᱭᱟ ᱨᱮᱠᱚ ᱴᱤᱠᱞᱤ ᱠᱚᱣᱟ, ᱤᱭᱟᱹᱛᱮ ᱮᱱᱛᱮ ᱠᱚ ᱴᱤᱨᱟᱹᱜ ᱟᱠᱚᱣᱟ ᱠᱚ ᱥᱩᱱᱩᱢ ᱥᱤᱸᱫᱩᱨ, ᱟᱨ ᱠᱚ ᱥᱩᱢᱟᱹᱱ ᱠᱚᱣᱟ᱾ ᱟᱪᱪᱷᱟ᱾ ᱥᱩᱢᱟᱹᱱ ᱠᱟᱛᱮ ᱥᱟᱱᱟᱢ ᱦᱚᱲ ᱫᱚᱠᱚ ᱡᱚᱦᱟᱨᱟ᱾ ᱥᱟᱱᱟᱢ ᱦᱚᱲ ᱡᱚᱦᱟᱨ ᱠᱟᱛᱮ ᱟᱵᱟᱨ ᱟᱨ ᱠᱚ ᱪᱟᱞᱟᱜᱼᱟ ᱱᱟᱭᱠᱮ ᱨᱟᱪᱟ, ᱟᱠᱷᱲᱟ᱾ ᱟᱠᱷᱲᱟ, ᱦᱳᱭ᱾ ᱟᱠᱷᱲᱟ ᱨᱮᱫᱚ ᱚᱱᱟ ᱵᱟᱦᱟ ᱢᱟᱜ ᱢᱚᱬᱮ ᱮᱱᱮᱡ ᱥᱮᱨᱮᱧ ᱦᱩᱭᱩᱜᱼᱟ ᱢᱤᱫ ᱧᱤᱫᱟᱹ᱾ ᱰᱟᱦᱟᱨ ᱦᱚᱸ, ᱠᱷᱩᱱᱴᱤ ᱦᱚᱸ, ᱵᱷᱳᱨ ᱦᱚᱸ, ᱟᱫᱚ ᱢᱤᱫ ᱧᱤᱫᱟᱹ ᱜᱮ ᱮᱱᱮᱡ ᱥᱮᱨᱮᱧ ᱦᱩᱭᱩᱜᱼᱟ᱾ ᱟᱪᱪᱷᱟ᱾ ᱟᱫᱚ ᱱᱚᱰᱮ ᱟᱵᱚᱣᱟᱜ ᱡᱟᱜᱽᱨᱚᱱ ᱟᱸᱜᱟᱜ ᱠᱟᱱᱟ ᱡᱟᱦᱟᱸ, ᱢᱟᱱᱮ ᱵᱟᱦᱟ ᱥᱮᱨᱮᱧ ᱨᱮ ᱱᱚᱝᱠᱟᱱ ᱢᱤᱫᱴᱟᱝ ᱫᱟᱲᱮ ᱢᱮᱱᱟᱜᱼᱟ, ᱡᱟᱦᱟᱸ ᱫᱚ ᱦᱚᱲᱢᱚ ᱨᱮ ᱟᱹᱰᱤ ᱢᱟᱨᱟᱝ ᱫᱷᱚᱨᱚᱢ ᱨᱮᱱᱟᱜ ᱚᱨᱥᱚᱝ ᱦᱤᱡᱩᱜᱼᱟ᱾ ᱵᱷᱟᱜᱤ ᱵᱷᱟᱜᱤ ᱥᱮᱨᱮᱧ, ᱱᱟᱯᱟᱭ ᱱᱟᱯᱟᱭ ᱮᱠᱷᱮᱱ ᱫᱷᱚᱨᱚᱢ ᱨᱮᱱᱟᱜ ᱥᱮᱨᱮᱧ, ᱵᱟᱦᱟ ᱢᱟᱜ ᱥᱮᱨᱮᱧ ᱢᱟᱱᱮ ᱜᱮ ᱫᱷᱚᱨᱚᱢ ᱥᱮᱨᱮᱧ᱾ ᱚᱱᱠᱟᱱ ᱮᱱᱮᱡ ᱥᱮᱨᱮᱧ ᱛᱮ ᱟᱠᱷᱲᱟ ᱠᱚ ᱡᱚᱢᱠᱟᱣᱟ ᱟᱨ ᱧᱤᱫᱟᱹ ᱠᱚ ᱟᱸᱜᱟᱭᱟ᱾ ᱟᱫᱚ ᱚᱱᱠᱟ ᱠᱟᱛᱮ ᱜᱮ ᱦᱟᱸᱜ ᱩᱢ ᱢᱟᱦᱟ ᱨᱮᱱᱟᱜ ᱠᱟᱹᱢᱤ ᱫᱚᱠᱚ ᱥᱤᱸᱰᱟᱹᱣᱟ᱾ ᱟᱫᱚ ᱱᱚᱰᱮ ᱦᱟᱸᱜ ᱩᱢ ᱢᱟᱦᱟ ᱨᱮᱱᱟᱜ ᱠᱟᱹᱢᱤ ᱫᱚᱞᱟᱝ ᱯᱩᱨᱟᱹᱣ ᱮᱫᱟ᱾ ᱟᱫᱚ ᱯᱩᱨᱟᱹᱣ ᱢᱟᱲᱟᱝ ᱨᱮ ᱟᱨᱚ ᱠᱚᱛᱚᱠ ᱜᱩᱞᱤ ᱡᱤᱱᱤᱥ ᱱᱚᱰᱮ ᱧᱮᱞ ᱧᱟᱢᱚᱜ ᱠᱟᱱᱟ, ᱚᱱᱟ ᱠᱚ ᱞᱟᱹᱭ ᱛᱚᱨᱟ ᱫᱚᱨᱠᱟᱨ ᱢᱮᱱᱟᱜᱼᱟ᱾ ᱦᱳᱭ᱾ ᱡᱮᱢᱚᱱ ᱵᱟᱦᱟ ᱨᱮ ᱡᱟᱦᱮᱨ ᱨᱮ, ᱡᱟᱦᱮᱨ ᱥᱟᱹᱲᱤᱢ ᱡᱚᱠᱷᱚᱱ ᱠᱚ ᱫᱟᱞᱚᱵ ᱠᱮᱫᱟ ᱟᱨ ᱚᱱᱟ ᱛᱟᱞᱟ ᱦᱚᱨ ᱠᱚᱨᱮ ᱡᱚᱠᱷᱚᱱ ᱵᱚᱸᱜᱟ ᱪᱟᱛᱚᱢ ᱠᱚᱠᱚ ᱵᱤᱫ ᱠᱮᱫᱟ, ᱚᱸᱰᱮ ᱧᱮᱞᱚᱜᱼᱟ ᱡᱮ ᱡᱟᱦᱮᱨ ᱫᱟᱨᱮ ᱠᱚᱨᱮ ᱢᱟᱨᱟᱜ ᱪᱮᱬᱮ ᱠᱚ ᱵᱮᱱᱟᱣ ᱠᱟᱠᱚᱣᱟ᱾ ᱢᱟᱨᱟᱜ ᱪᱮᱬᱮ ᱠᱚ ᱵᱮᱱᱟᱣ ᱠᱟᱠᱚᱣᱟ᱾ ᱵᱩᱥᱩᱵ ᱨᱮ᱾ ᱟᱨ ᱪᱤᱞᱤ ᱠᱚ ᱵᱮᱱᱟᱣ ᱠᱚᱣᱟ? ᱦᱟᱹᱲᱩ ᱠᱚ, ᱜᱟᱹᱲᱤ ᱠᱚᱠᱚ ᱵᱮᱱᱟᱣ ᱠᱟᱠᱚᱣᱟ᱾ ᱟᱪᱪᱷᱟ᱾ ᱱᱚᱣᱟ ᱜᱮ ᱟᱹᱰᱤ ᱡᱟᱭᱜᱟ ᱨᱮ ᱠᱩᱠᱞᱤ ᱦᱤᱡᱩᱜ ᱠᱟᱱᱟ ᱡᱮ ᱩᱱᱠᱩ ᱠᱚᱫᱚ ᱪᱮᱫᱟᱜ ᱠᱚ ᱵᱮᱱᱟᱣ ᱠᱚᱣᱟ? ᱦᱳᱭ᱾ ᱟᱫᱚ ᱵᱮᱥᱤᱨ ᱵᱷᱟᱜᱽ ᱡᱟᱦᱮᱨ ᱨᱮᱜᱮ ᱠᱚ ᱵᱮᱱᱟᱣ ᱠᱚᱣᱟ᱾ ᱡᱟᱦᱟᱸᱭ ᱠᱚ ᱦᱚᱭᱛᱳ ᱵᱟᱠᱚ ᱵᱟᱲᱟᱭᱟ, ᱵᱟᱠᱚ ᱵᱮᱱᱟᱣ ᱠᱚᱣᱟ, ᱵᱟᱠᱷᱟᱱ ᱵᱮᱥᱤᱨ ᱵᱷᱟᱜᱽ ᱠᱚ ᱵᱮᱱᱟᱣ ᱠᱚᱣᱟ᱾ ᱟᱫᱚ ᱱᱚᱣᱟ ᱵᱟᱝ ᱵᱩᱡᱷᱟᱹᱜ ᱠᱟᱱᱟ ᱪᱮᱫᱟᱜ ᱠᱚ ᱵᱮᱱᱟᱣᱮᱫ ᱠᱚᱣᱟ᱾ ᱛᱟᱦᱞᱮ ᱚᱱᱠᱟ ᱜᱮ ᱜᱩᱨᱩ ᱠᱚ ᱠᱩᱞᱤ ᱦᱩᱭᱩᱜ ᱠᱟᱱᱟ᱾ ᱟᱫᱚ ᱜᱩᱨᱩ ᱠᱚ ᱛᱮᱞᱟ ᱠᱚ ᱮᱢ ᱮᱫᱟ ᱱᱚᱝᱠᱟ ᱡᱮ ᱠᱟᱨᱟᱢ ᱵᱤᱱᱛᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ ᱠᱚ ᱛᱟᱦᱮᱸ ᱠᱟᱱᱟ᱾ ᱚᱱᱟ ᱯᱚᱨᱮ ᱢᱤᱫᱴᱟᱝ ᱢᱩᱨᱩᱝᱜᱟ ᱠᱷᱚᱱᱮ ᱡᱟᱱᱟᱢ ᱮᱱᱟ᱾ ᱩᱱᱤ ᱦᱚᱸ ᱦᱟᱞᱟᱝ ᱧᱟᱢ ᱜᱤᱫᱽᱨᱟᱹᱭ ᱦᱩᱭᱱᱟ, ᱛᱩᱨᱩᱭ ᱠᱚᱲᱟ ᱛᱩᱨᱩᱭ ᱠᱩᱲᱤ᱾ ᱟᱨᱚ ᱵᱟᱨᱭᱟ ᱠᱤᱱ ᱛᱟᱦᱮᱸ ᱠᱟᱱᱟ, ᱵᱟᱵᱱᱟ ᱟᱨ ᱵᱟᱵᱱᱤ᱾ ᱵᱟᱵᱱᱟ ᱟᱨ ᱵᱟᱵᱱᱤ᱾ ᱟᱫᱚ ᱩᱱᱠᱤᱱ ᱫᱚ ᱡᱮᱢᱚᱱ ᱵᱚᱭᱦᱟ ᱵᱚᱭᱦᱟ ᱟᱞᱚ ᱠᱤᱱ ᱧᱟᱯᱟᱢ ᱢᱟ, ᱚᱱᱟᱛᱮ ᱩᱱᱠᱤᱱ ᱫᱚ ᱵᱤᱨ ᱨᱮᱠᱚ ᱤᱫᱤ ᱦᱚᱴᱚ ᱞᱮᱫ ᱠᱤᱱᱟ᱾ ᱟᱪᱪᱷᱟ᱾ ᱵᱟᱵᱱᱟ ᱟᱨ ᱵᱟᱵᱱᱤ ᱵᱤᱨ ᱨᱮᱠᱚ ᱤᱫᱤ ᱦᱚᱴᱚ ᱞᱮᱫ ᱠᱤᱱᱟ᱾ ᱵᱟᱵᱱᱟ ᱫᱚ ᱩᱨᱩᱞ ᱵᱤᱨ ᱨᱮ ᱟᱨ ᱵᱟᱵᱱᱤ ᱫᱚ ᱵᱤᱡᱩ ᱵᱤᱨ ᱨᱮ᱾ ᱟᱫᱚ ᱡᱚᱠᱷᱚᱱ ᱠᱤᱱ ᱦᱟᱨᱟ ᱡᱩᱣᱟᱹᱱ ᱮᱱᱟ, ᱟᱫᱚ ᱵᱟᱵᱱᱤ ᱦᱟᱸᱜ ᱮ ᱨᱟᱜᱽ ᱛᱟᱦᱮᱸᱫ ᱡᱩᱨᱤ ᱡᱟᱞᱟᱛᱮ᱾ ᱟᱫᱚ ᱩᱱ ᱥᱚᱢᱚᱭ ᱵᱟᱵᱱᱟ ᱦᱟᱸᱜ ᱩᱱᱤᱭᱟᱜ ᱨᱟᱜ ᱟᱸᱡᱚᱢ ᱠᱟᱛᱮ ᱯᱟᱸᱡᱟᱭ ᱪᱟᱞᱟᱜ ᱛᱟᱦᱮᱸᱫ᱾ ᱟᱫᱚ ᱯᱟᱸᱡᱟᱭ ᱪᱟᱞᱟᱜ ᱠᱷᱟᱱ ᱟᱫᱚ ᱢᱟᱨᱟᱝ ᱵᱩᱨᱩ ᱢᱤᱫ ᱫᱤᱱ ᱮ ᱜᱷᱮᱨᱟᱣ ᱟᱠᱟᱫᱮᱭᱟ᱾ ᱢᱟᱨᱟᱝ ᱵᱩᱨᱩᱭ ᱜᱷᱮᱨᱟᱣᱟ, ᱵᱟᱵᱱᱟ ᱠᱚ ᱜᱷᱮᱨᱟᱣ ᱟᱠᱟᱫᱮᱭᱟ᱾ ᱟᱪᱪᱷᱟ᱾ ᱡᱮ, "ᱦᱮᱸᱫᱟ ᱦᱳ, ᱚᱠᱟᱢ ᱪᱟᱞᱟᱜ ᱠᱟᱱᱟ?" ᱟᱫᱚ, "ᱵᱟᱝᱟ, ᱚᱠᱚᱭ ᱛᱤᱨᱞᱟᱹ ᱦᱚᱯᱚᱱ ᱪᱚᱭ ᱨᱟᱜ ᱡᱚᱝ ᱠᱟᱱᱟ, ᱟᱨ ᱤᱧ ᱦᱚᱸ ᱱᱚᱣᱟ ᱵᱤᱨ ᱨᱮ ᱮᱠᱞᱟ ᱜᱮ ᱢᱤᱱᱟᱹᱧᱟ, ᱟᱫᱚ ᱩᱱᱤᱜᱤᱧ ᱯᱟᱸᱡᱟᱭᱮ ᱠᱟᱱᱟ᱾" ᱟᱫᱚ, "ᱦᱮᱸ, ᱟᱢ ᱛᱤᱨᱞᱟᱹ ᱦᱚᱯᱚᱱ ᱠᱚ ᱠᱩᱥᱤᱭᱟᱢᱟ, ᱚᱱᱟᱛᱮᱢ ᱯᱟᱸᱡᱟᱭᱮᱫ ᱠᱚᱣᱟ᱾ ᱟᱢ ᱱᱚᱜᱼᱚᱭ ᱪᱮᱫ ᱞᱮᱠᱟᱢ ᱧᱮᱞᱚᱜ ᱠᱟᱱᱟ ᱢᱟᱥᱮ ᱧᱮᱞ ᱛᱟᱢ, ᱵᱚᱦᱚᱜ ᱩᱵ ᱠᱚᱢᱟ ᱜᱤᱫᱤ ᱛᱩᱠᱟᱹ ᱞᱮᱠᱟ ᱧᱮᱞᱚᱜ ᱠᱟᱱ ᱛᱟᱢᱟ, ᱫᱮᱭᱟ ᱠᱚᱢᱟ ᱫᱷᱟᱫᱽᱨᱟ ᱦᱟᱴᱟᱜ ᱞᱮᱠᱟ ᱧᱮᱞᱚᱜ ᱠᱟᱱ ᱛᱟᱢᱟ, ᱛᱤ ᱠᱚᱢᱟ ᱰᱟᱹᱰᱩ ᱞᱮᱠᱟ ᱧᱮᱞᱚᱜ ᱠᱟᱱ ᱛᱟᱢᱟ, ᱟᱨ ᱡᱟᱸᱜᱟ ᱠᱚᱢᱟ ᱩᱠᱷᱩᱲ ᱞᱮᱠᱟ, ᱵᱤᱨ ᱨᱮ ᱛᱟᱦᱮᱱ ᱦᱚᱲ ᱛᱚ᱾ ᱛᱟᱦᱞᱮ ᱧᱮᱞᱚᱜ ᱠᱟᱱᱟ ᱥᱟᱹᱨᱤ ᱜᱮᱛᱚ ᱟᱹᱲᱤᱥ ᱜᱮ ᱧᱮᱞᱚᱜ ᱠᱟᱱᱟ᱾" ᱟᱫᱚ ᱞᱟᱹᱭᱫᱟ, "ᱪᱮᱫ ᱤᱧ ᱪᱤᱠᱟᱹᱭᱟ?" ᱟᱫᱚ ᱞᱟᱹᱭᱫᱟ, "ᱨᱩᱯ ᱯᱷᱮᱨᱟᱣ ᱛᱟᱢ᱾" ᱟᱫᱚ ᱞᱟᱹᱭᱫᱟ, "ᱪᱮᱫ ᱞᱮᱠᱟ ᱨᱩᱯ ᱤᱧ ᱯᱷᱮᱨᱟᱣᱟ?" ᱟᱫᱚ ᱞᱟᱹᱭᱫᱟ, "ᱜᱟᱯᱟ ᱦᱤᱡᱩᱜ ᱢᱮ, ᱜᱟᱯᱟᱧ ᱯᱷᱮᱨᱟᱣ ᱛᱟᱢᱟ᱾" ᱟᱫᱚ ᱩᱱ ᱥᱚᱢᱚᱭ ᱩᱱᱠᱤᱱ ᱡᱮ ᱡᱟᱨ ᱮᱱᱟ᱾ ᱫᱚᱥᱟᱨ ᱦᱤᱞᱳᱜ ᱟᱵᱟᱨ ᱚᱱᱠᱟ ᱜᱮ ᱦᱟᱸᱜ ᱵᱟᱵᱱᱤ ᱨᱟᱜ ᱮᱫᱟᱭ ᱟᱨ ᱵᱟᱵᱱᱟᱭ ᱪᱟᱞᱟᱜ ᱠᱟᱱᱟ᱾ ᱟᱪᱪᱷᱟ᱾ ᱪᱟᱞᱟᱜ ᱠᱟᱱ ᱠᱷᱟᱱ ᱟᱵᱟᱨ ᱢᱟᱨᱟᱝ ᱵᱩᱨᱩᱭ ᱜᱷᱮᱨᱟᱣ ᱠᱮᱫᱮᱭᱟ᱾ ᱛᱟᱭ, "ᱦᱮᱸ, ᱚᱠᱟᱢ ᱪᱟᱞᱟᱜᱼᱟ?" "ᱵᱟᱝᱟ, ᱤᱧ ᱫᱚ ᱚᱱᱠᱟ ᱚᱠᱚᱭ ᱨᱟᱜ ᱮᱫᱟ ᱩᱱᱤᱧ ᱯᱟᱸᱡᱟᱭᱮ ᱠᱟᱱᱟ᱾" ᱟᱫᱚᱭ ᱢᱮᱱᱫᱟ, "ᱟᱢ ᱫᱚ ᱦᱚᱞᱟ ᱨᱤᱧ ᱢᱮᱱ ᱠᱟᱜ ᱢᱮᱭᱟ, ᱟᱢ ᱫᱚ ᱵᱟᱠᱚ ᱠᱩᱥᱤᱭᱟᱢᱟ, ᱪᱟᱞᱟᱣ ᱠᱟᱛᱮ ᱦᱚᱸ ᱵᱟᱠᱚ ᱨᱚᱲᱟᱢᱟ᱾ ᱛᱟᱦᱞᱮ ᱟᱢ ᱫᱚ ᱨᱩᱯ ᱯᱷᱮᱨᱟᱣ ᱛᱟᱢ᱾" ᱟᱫᱚ ᱞᱟᱹᱭᱫᱟ, "ᱪᱮᱫ ᱞᱮᱠᱟ ᱨᱩᱯᱤᱧ ᱯᱷᱮᱨᱟᱣᱟ?" ᱟᱫᱚ ᱞᱟᱹᱭᱫᱟ, "ᱧᱮᱞ ᱫᱟᱢ ᱤᱧᱟᱹᱜ ᱨᱩᱯ, ᱧᱮᱞ ᱫᱟᱢ ᱪᱮᱫ ᱞᱮᱠᱟ?" ᱮᱠᱫᱚᱢ ᱢᱟᱨᱟᱜ ᱪᱮᱬᱮ ᱜᱚᱫ ᱮᱱᱟ ᱢᱟᱨᱟᱝ ᱵᱩᱨᱩ ᱫᱚ᱾ ᱟᱪᱪᱷᱟ᱾ ᱦᱮᱸ᱾ ᱢᱟᱨᱟᱝ ᱵᱩᱨᱩᱭᱮᱱ ᱠᱷᱟᱱᱮ ᱩᱱᱤ ᱞᱟᱹᱭᱫᱟ, "ᱥᱟᱹᱨᱤ ᱜᱮᱛᱚ ᱟᱹᱰᱤ ᱪᱮᱦᱨᱟ ᱧᱮᱞᱚᱜ ᱠᱟᱱᱟᱭ᱾ ᱟᱨ ᱢᱟᱥᱮ ᱱᱚᱝᱠᱟ ᱯᱤᱧᱪᱟᱹᱨ ᱢᱮᱞᱟᱣ ᱛᱟᱢ᱾" ᱡᱚᱠᱷᱚᱱ ᱱᱚᱝᱠᱟ ᱯᱤᱧᱪᱟᱹᱨ ᱢᱮᱞᱟᱣ ᱠᱮᱫᱟ, ᱮᱠᱫᱚᱢ ᱟᱹᱰᱤ ᱪᱮᱦᱨᱟ ᱧᱮᱞᱚᱜ ᱠᱟᱱᱟ᱾ ᱟᱫᱚ ᱩᱱ ᱥᱚᱢᱚᱭ ᱩᱱᱤ ᱵᱟᱵᱱᱟ ᱦᱚᱸ ᱩᱱᱤ ᱢᱟᱨᱟᱜ ᱪᱮᱬᱮ ᱥᱩᱨ ᱨᱮ ᱪᱟᱞᱟᱣ ᱮᱱ ᱠᱷᱟᱱ ᱜᱮ ᱮᱠᱫᱚᱢᱮ ᱢᱟᱨᱟᱜ ᱜᱚᱫ ᱮᱱᱟ᱾ ᱟᱪᱪᱷᱟ᱾ ᱢᱟᱨᱟᱜ ᱮᱱ ᱠᱷᱟᱱ ᱜᱮ ᱟᱫᱚ ᱦᱟᱹᱱᱤ ᱡᱟᱦᱟᱸᱭ ᱢᱟᱨᱟᱝ ᱵᱩᱨᱩᱭ ᱢᱟᱨᱟᱜ ᱞᱮᱱᱟ, ᱩᱱᱤ ᱫᱚᱭ ᱪᱷᱟᱱ ᱮᱱᱟ᱾ ᱪᱷᱟᱱ ᱮᱱᱟ᱾ ᱟᱫᱚ ᱱᱚᱜᱼᱚ ᱱᱚᱰᱮ ᱵᱩᱡᱷᱟᱹᱜ ᱠᱟᱱᱟ ᱡᱮ ᱛᱟᱦᱞᱮ ᱢᱟᱨᱟᱝ ᱵᱩᱨᱩ ᱫᱚ ᱢᱟᱨᱟᱜ ᱪᱤᱱ ᱛᱮᱦᱚᱸᱭ ᱫᱟᱬᱟᱱ ᱜᱮ ᱛᱟᱦᱮᱸᱫ᱾ ᱟᱪᱪᱷᱟ᱾ ᱟᱫᱚ ᱩᱱᱤ ᱢᱟᱨᱟᱝ ᱵᱩᱨᱩ ᱜᱮ ᱢᱟᱨᱟᱜ ᱪᱤᱱ ᱮᱱᱟᱭ, ᱛᱟᱨᱯᱚᱨᱮ ᱩᱱᱤᱭᱟᱜ ᱨᱩᱯ ᱦᱟᱹᱱᱤ ᱧᱟᱢ ᱠᱮᱫᱟᱭ, ᱦᱟᱹᱱᱤ, ᱦᱮᱸ᱾ ᱵᱟᱵᱱᱟ᱾ ᱵᱟᱵᱱᱟ, ᱦᱮᱸ᱾ ᱛᱟᱦᱞᱮ ᱵᱟᱵᱱᱟᱭ ᱪᱟᱞᱟᱣ ᱮᱱᱟ ᱵᱤᱡᱩ ᱵᱤᱨ, ᱚᱸᱰᱮ ᱟᱫᱚ ᱚᱱᱛᱮ ᱦᱟᱸᱜ ᱠᱟᱨᱟᱢ ᱵᱤᱱᱛᱤ ᱠᱟᱱᱟ᱾ ᱦᱳᱭ᱾ ᱟᱫᱚ ᱚᱸᱰᱮ ᱦᱟᱸᱜ ᱚᱱᱟ ᱪᱟᱭᱞᱤ ᱫᱟᱨᱮ ᱨᱮ ᱮᱱᱮᱡ ᱠᱮᱫᱟᱭ᱾ ᱚᱸᱰᱮ ᱚᱱᱟ ᱡᱟᱦᱟᱸ ᱨᱤᱫ ᱢᱟᱭᱟᱢ ᱢᱮᱱᱛᱮ ᱡᱚᱨᱚᱭᱮᱱᱟ, ᱚᱱᱟ ᱩᱱᱤ ᱵᱟᱢᱱᱤ ᱡᱚᱢ ᱞᱮᱫᱟᱭ, ᱚᱱᱟ ᱪᱟᱭᱞᱤ ᱫᱟᱨᱮ ᱨᱮᱭᱟᱜ ᱡᱚ, ᱚᱱᱠᱟᱛᱮ ᱯᱮᱨᱮᱡ ᱦᱚᱲᱢᱚ ᱠᱟᱛᱮ ᱠᱟᱹᱨᱢᱩ ᱫᱷᱚᱨᱢᱩ ᱠᱤᱱ ᱡᱟᱱᱟᱢ ᱟᱠᱟᱱᱟ᱾ ᱟᱫᱚ ᱱᱚᱜᱼᱚ ᱱᱚᱣᱟ ᱠᱟᱹᱦᱱᱤ ᱠᱷᱚᱱ ᱥᱮ ᱱᱚᱣᱟ ᱵᱤᱱᱛᱤ ᱠᱷᱚᱱ ᱵᱟᱰᱟᱭᱚᱜ ᱠᱟᱱᱟ ᱡᱮ ᱢᱟᱨᱟᱝ ᱵᱩᱨᱩ ᱢᱟ ᱵᱚᱦᱩ ᱨᱩᱯᱤ ᱠᱟᱱᱟᱭ ᱥᱮ᱾ ᱩᱱᱤ ᱫᱚ ᱢᱟᱹᱱᱢᱤ ᱪᱤᱱ ᱛᱮᱦᱚᱸᱭ ᱧᱟᱢᱚᱜᱼᱟ᱾ ᱟᱨ ᱚᱠᱟ ᱥᱚᱢᱚᱭ ᱫᱚ ᱟᱹᱰᱤ ᱰᱟᱝᱨᱟ ᱨᱮᱦᱚᱸᱭ ᱫᱮᱡ ᱞᱮᱱᱟ᱾ ᱛᱟᱦᱞᱮ ᱥᱟᱫᱚᱢ ᱪᱮᱛᱟᱱ ᱛᱮᱦᱚᱸᱭ ᱫᱟᱬᱟᱱᱟ᱾ ᱟᱨ ᱢᱟᱨᱟᱜ ᱪᱮᱛᱟᱱ ᱛᱮᱦᱚᱸᱭ ᱫᱟᱬᱟᱱᱟ ᱡᱟᱹᱱᱤᱡ ᱠᱷᱟᱱ ᱢᱟᱨᱟᱝ ᱵᱩᱨᱩ ᱫᱚ᱾ ᱟᱪᱪᱷᱟ᱾ ᱚᱱᱟᱛᱮ ᱢᱟᱨᱟᱝ ᱵᱩᱨᱩᱣᱟᱜ ᱢᱤᱫᱴᱟᱝ ᱨᱩᱯ ᱫᱚ ᱠᱟᱱᱟ ᱢᱟᱨᱟᱜ ᱪᱮᱬᱮ᱾ ᱢᱟᱨᱟᱜ ᱪᱮᱬᱮ᱾ ᱟᱫᱚ ᱚᱱᱮ ᱚᱱᱟ ᱛᱮᱜᱮ ᱢᱟᱨᱟᱜ ᱪᱮᱬᱮ ᱫᱚ ᱚᱱᱟ ᱡᱟᱦᱮᱨ ᱫᱟᱨᱮ ᱨᱮᱵᱚᱱ ᱵᱮᱱᱟᱣ ᱠᱚᱣᱟ ᱵᱟᱦᱟ ᱦᱤᱞᱳᱜ ᱫᱚ᱾ ᱟᱪᱪᱷᱟ᱾ ᱛᱟᱦᱞᱮ ᱦᱟᱹᱲᱩ ᱟᱨ ᱜᱟᱹᱲᱤ ᱫᱚ ᱪᱮᱫ? ᱟᱫᱚ ᱦᱟᱹᱲᱩ ᱟᱨ ᱜᱟᱹᱲᱤ ᱫᱚᱵᱚᱱ ᱧᱮᱞᱟ ᱡᱮ ᱟᱵᱚᱣᱟᱜ ᱥᱚᱢᱟᱡᱽ ᱨᱮ ᱥᱟᱠᱨᱟᱛ ᱨᱮ ᱜᱟᱹᱲᱤ ᱨᱮᱱᱟᱜ ᱪᱚᱞ ᱢᱮᱱᱟᱜ ᱛᱟᱵᱚᱱᱟ᱾ ᱟᱫᱚ ᱚᱱᱟ ᱨᱮᱱᱟᱜ ᱛᱮᱞᱟ ᱡᱚᱠᱷᱚᱱ ᱠᱩᱞᱤ ᱦᱩᱭᱩᱜ ᱠᱟᱱᱟ, ᱥᱟᱠᱨᱟᱛ ᱨᱮ ᱜᱟᱹᱲᱤ ᱪᱮᱫᱟᱜ ᱵᱚᱱ ᱮᱱᱮᱡ ᱠᱚᱣᱟ? ᱚᱱᱟᱨᱮ ᱜᱩᱨᱩ ᱠᱚ ᱛᱮᱞᱟ ᱨᱮᱠᱚ ᱞᱟᱹᱭ ᱞᱮᱫᱟ ᱡᱮ ᱥᱮᱫᱟᱭ ᱫᱚ ᱵᱤᱨ ᱵᱩᱨᱩ ᱜᱮᱵᱚᱱ ᱛᱟᱦᱮᱸ ᱠᱟᱱᱟ ᱛᱚ᱾ ᱛᱟᱦᱞᱮ ᱦᱟᱹᱛᱤ ᱠᱚ, ᱥᱟᱫᱚᱢ ᱠᱚ, ᱥᱮᱛᱟ ᱠᱚ, ᱦᱟᱹᱲᱩ ᱠᱚ, ᱜᱟᱹᱲᱤ ᱠᱚᱫᱚ ᱟᱵᱚ ᱥᱟᱞᱟᱜ ᱜᱮᱠᱚ ᱛᱟᱦᱮᱸ ᱠᱟᱱᱟ᱾ ᱛᱟᱦᱮᱸ ᱠᱟᱱᱟ᱾ ᱡᱮᱢᱚᱱ ᱥᱮᱛᱟ ᱱᱤᱛᱚᱜ ᱫᱷᱟᱹᱨᱤᱡ ᱢᱮᱱᱟᱜ ᱠᱚᱜᱮᱭᱟ, ᱜᱟᱹᱭ ᱠᱟᱰᱟ ᱦᱚᱸ ᱢᱮᱱᱟᱜ ᱠᱚᱜᱮᱭᱟ, ᱦᱟᱹᱲᱩ ᱜᱟᱹᱲᱤ ᱛᱮ ᱱᱤᱛᱚᱜ ᱵᱟᱹᱱᱩᱜ ᱟᱠᱟᱫ ᱠᱚᱣᱟ᱾ ᱟᱫᱚ ᱚᱱᱮ ᱡᱮ ᱦᱟᱹᱲᱩ ᱜᱟᱹᱲᱤ ᱟᱵᱚ ᱠᱷᱚᱱ ᱠᱚ ᱪᱷᱟᱰᱟᱭᱮᱱᱟ, ᱢᱮᱱᱠᱷᱟᱱ ᱩᱱᱠᱩᱣᱟᱜ ᱟᱪᱚᱨᱚᱱ ᱫᱚ ᱢᱟᱹᱱᱢᱤ ᱞᱮᱠᱟ ᱜᱮ ᱛᱟᱦᱮᱸ ᱠᱟᱱᱟ᱾ ᱢᱟᱹᱱᱢᱤ ᱞᱮᱠᱟ ᱜᱮ ᱛᱟᱦᱮᱸ ᱠᱟᱱᱟ᱾ ᱟᱫᱚ ᱡᱚᱠᱷᱚᱱ ᱠᱚ ᱥᱟᱠᱨᱟᱛᱚᱜ ᱠᱟᱱᱟ, ᱩᱱ ᱥᱚᱢᱚᱭ ᱦᱟᱹᱲᱩ ᱜᱟᱹᱲᱤ ᱠᱚ ᱦᱮᱡ ᱞᱮᱱᱟ, ᱚᱱᱟᱛᱮ ᱟᱵᱚ ᱥᱟᱞᱟᱜ ᱠᱚ ᱮᱱᱮᱡ ᱞᱮᱫᱟ᱾ ᱮᱱᱮᱡ ᱞᱮᱫᱟ᱾ ᱚᱱᱠᱟ ᱜᱮ ᱡᱚᱠᱷᱚᱱ ᱵᱚᱱ ᱢᱟᱜ ᱢᱚᱬᱮᱜ ᱠᱟᱱᱟ, ᱩᱱᱠᱩ ᱦᱚᱸ ᱚᱸᱰᱮ ᱠᱚ ᱦᱮᱡ ᱞᱮᱱ ᱛᱟᱦᱮᱸ ᱠᱟᱱᱟ᱾ ᱟᱪᱪᱷᱟ᱾ ᱟᱨ ᱢᱟᱹᱱᱢᱤ ᱥᱟᱞᱟᱜ ᱠᱚ ᱨᱟᱹᱥᱠᱟᱹ ᱞᱮᱫ ᱛᱟᱦᱮᱸ ᱠᱟᱱᱟ᱾ ᱟᱫᱚ ᱚᱱᱟ ᱨᱮᱱᱟᱜ ᱪᱤᱛᱟᱹᱨ ᱩᱭᱦᱟᱹᱨ ᱠᱟᱛᱮ ᱜᱮ ᱱᱤᱛᱚᱜ ᱦᱚᱸ ᱚᱱᱟ ᱡᱟᱦᱮᱨ ᱫᱟᱨᱮ ᱨᱮ ᱦᱟᱹᱲᱩ ᱜᱟᱹᱲᱤ ᱵᱩᱥᱩᱵ ᱨᱮᱵᱚᱱ ᱵᱮᱱᱟᱣ ᱠᱚᱜᱮᱭᱟ᱾ ᱟᱪᱪᱷᱟ, ᱟᱪᱪᱷᱟ᱾ ᱛᱟᱦᱞᱮ ᱱᱚᱜᱼᱚ ᱱᱚᱝᱠᱟ ᱦᱩᱭᱩᱜ ᱠᱟᱱᱟ ᱡᱟᱦᱮᱨ ᱥᱟᱹᱲᱤᱢ ᱫᱟᱞᱚᱵ ᱥᱟᱶ ᱥᱟᱶᱛᱮ ᱦᱟᱹᱲᱩ, ᱜᱟᱹᱲᱤ ᱵᱟ ᱢᱟᱨᱟᱜ ᱪᱮᱬᱮ ᱵᱚᱱ ᱵᱮᱱᱟᱣ ᱠᱚᱣᱟ᱾ ᱟᱨ ᱚᱱᱟ ᱡᱟᱦᱮᱨ ᱥᱟᱹᱲᱤᱢ ᱵᱚᱱ ᱫᱟᱞᱚᱵ ᱮᱫᱟ ᱟᱨ ᱵᱚᱸᱜᱟ ᱪᱟᱛᱚᱢ᱾ ᱟᱪᱪᱷᱟ᱾ ᱛᱟᱦᱞᱮ ᱵᱚᱸᱜᱟ ᱪᱟᱛᱚᱢ ᱫᱚ ᱪᱮᱫᱟᱜ? ᱚᱸᱰᱮ ᱫᱚ ᱵᱟᱰᱟᱭ ᱠᱟᱜ ᱦᱩᱭᱩᱜ ᱛᱟᱠᱚᱣᱟ ᱛᱚ ᱯᱚᱨᱚᱵᱚᱨᱛᱤ ᱯᱚᱯᱚᱝᱲᱟ ᱠᱚ᱾ ᱦᱚᱸ, ᱦᱚᱸ, ᱦᱚᱸ᱾ ᱟᱨ ᱡᱟᱦᱮᱨ ᱥᱟᱹᱲᱤᱢ ᱜᱮ ᱵᱟᱝ ᱪᱮᱫᱟᱜ? ᱪᱮᱫᱟᱜ ᱜᱮ? ᱡᱟᱦᱮᱨ ᱥᱟᱹᱲᱤᱢ ᱫᱚ ᱪᱮᱫᱟᱜ ᱩᱥᱩᱞᱚᱜ ᱠᱟᱱᱟ, ᱪᱮᱯᱚᱜ ᱠᱟᱱᱟ? ᱱᱚᱣᱟ ᱠᱚ ᱯᱚᱫᱽᱫᱷᱚᱛᱤ ᱞᱟᱝ ᱞᱮᱠᱟ ᱜᱮ ᱱᱚᱝᱠᱟ ᱵᱚᱱ ᱠᱟᱹᱢᱤᱭᱟ᱾ ᱛᱚ ᱪᱮᱫᱟᱜ? ᱪᱮᱫᱟᱜ? ᱦᱳᱭ᱾ ᱪᱮᱫᱟᱜ? ᱛᱟᱦᱞᱮ ᱡᱟᱦᱮᱨ ᱥᱟᱹᱲᱤᱢ ᱨᱮᱱᱟᱜ ᱠᱟᱛᱷᱟ ᱫᱚ ᱱᱚᱝᱠᱟ ᱠᱟᱱᱟ ᱡᱮ ᱢᱟᱨᱟᱝ ᱵᱩᱨᱩ ᱡᱚᱠᱷᱚᱱ ᱫᱮᱵ ᱵᱚᱝᱥᱤ ᱡᱚᱫᱩ ᱵᱚᱝᱥᱤ ᱦᱚᱲᱟᱜ ᱪᱷᱩᱛ ᱢᱩᱠᱩᱛᱮ ᱪᱟᱞᱟᱣ ᱞᱮᱫᱟ, ᱡᱟᱦᱮᱨ ᱵᱩᱲᱦᱤ ᱨᱟᱹᱜᱤ ᱛᱮ ᱢᱟᱨᱟᱝ ᱵᱩᱨᱩᱭ ᱫᱟᱞ ᱞᱮᱫᱮ ᱡᱚᱱᱚᱜ ᱴᱩᱴᱤ ᱛᱮ᱾ ᱡᱚᱱᱚᱜ ᱴᱩᱴᱤ᱾ ᱩᱱ ᱥᱚᱢᱚᱭ ᱡᱟᱦᱮᱨ ᱵᱩᱲᱦᱤ ᱫᱚ ᱩᱱᱟᱹᱜ ᱮ ᱨᱟᱹᱜᱤ ᱞᱮᱱᱟ ᱡᱮ ᱵᱟᱭ ᱵᱟᱛᱟᱣ ᱞᱮᱫᱛᱮ ᱩᱱᱤ ᱫᱟᱞ ᱠᱮᱫᱮᱭᱟ, ᱢᱟᱨᱟᱝ ᱵᱩᱨᱩ ᱠᱚ ᱫᱟᱞ ᱠᱮᱫᱮᱭᱟ᱾ ᱟᱫᱚ ᱢᱟᱨᱟᱝ ᱵᱩᱨᱩ ᱦᱚᱸᱭ ᱩᱥᱟᱹᱫ ᱮᱱᱟ ᱚᱱᱠᱟ ᱜᱮ, ᱪᱟᱞᱟᱣ ᱮᱱᱟᱭ ᱯᱟᱛᱟᱞᱯᱩᱨᱤ᱾ ᱛᱚ ᱡᱚᱠᱷᱚᱱ ᱢᱟᱨᱟᱝ ᱵᱩᱨᱩᱣᱟᱜ ᱫᱚᱨᱠᱟᱨ ᱯᱟᱲᱟᱜ ᱠᱟᱱᱟ, ᱫᱮᱵ ᱫᱮᱣᱟᱞ ᱠᱚ ᱫᱚᱨᱠᱟᱨᱟᱭ ᱠᱟᱱᱟ, ᱩᱱᱤ ᱡᱟᱦᱮᱨ ᱵᱩᱲᱦᱤ ᱠᱚ ᱢᱮᱛᱟᱭ ᱠᱟᱱᱟ, "ᱟᱢᱜᱮ ᱯᱟᱸᱡᱟ ᱟᱹᱜᱩᱭᱮᱢ᱾" ᱛᱚ ᱩᱱᱤ ᱯᱟᱸᱡᱟ ᱟᱹᱜᱩᱭ ᱪᱟᱞᱟᱜ ᱠᱟᱱᱟ ᱯᱟᱛᱟᱞ, ᱫᱩᱣᱟᱹᱨ ᱵᱟᱠᱚ ᱡᱷᱤᱡ ᱠᱟᱱᱟ, ᱟᱵᱟᱨ ᱦᱤᱡᱩᱜ ᱠᱟᱱᱟ ᱥᱚᱨᱚᱜᱽᱯᱩᱨᱤ᱾ ᱢᱤᱫ ᱫᱷᱟᱣ ᱫᱚ ᱥᱚᱱᱟ ᱨᱩᱯᱟᱹᱭ ᱤᱫᱤᱭᱮᱫᱟ, ᱢᱤᱫ ᱫᱷᱟᱣ ᱫᱚ ᱥᱟᱢᱟᱱᱚᱢ ᱠᱟᱹᱯᱤ ᱤᱫᱤᱭᱮᱫᱟᱭ, ᱛᱤᱱ ᱫᱷᱟᱣ ᱡᱮ ᱚᱦᱚᱨ ᱰᱚᱦᱚᱨ ᱟᱠᱟᱱᱟ, ᱚᱱᱟ ᱞᱮᱠᱷᱟ ᱡᱚᱠᱷᱟ ᱜᱮ ᱵᱟᱹᱱᱩᱜᱼᱟ᱾ ᱛᱚ ᱚᱱᱮ ᱡᱮ ᱩᱱᱟᱹᱜ ᱮᱴᱠᱮᱴᱚᱬᱮ ᱯᱟᱲᱟᱣ ᱞᱮᱱᱟ ᱡᱮ ᱯᱟᱸᱡᱟ ᱟᱹᱜᱩ ᱜᱮ ᱦᱩᱭᱩᱜ ᱛᱤᱧᱟ᱾ ᱛᱟᱦᱞᱮ ᱩᱱᱤ ᱦᱚᱸ ᱚᱱᱠᱟᱜᱮ ᱩᱢ ᱚᱡᱚᱜ ᱫᱚᱭ ᱵᱟᱹᱜᱤ ᱞᱮᱫ ᱛᱟᱦᱮᱸ ᱠᱟᱱᱟ᱾ ᱟᱫᱚ ᱡᱚᱠᱷᱚᱱ ᱯᱟᱸᱡᱟ ᱟᱹᱜᱩ ᱠᱮᱫᱮᱭᱟᱭ, ᱢᱟᱨᱟᱝ ᱵᱩᱨᱩ ᱢᱟ ᱥᱚᱱᱟ ᱢᱟᱹᱪᱤ ᱨᱮᱠᱚ ᱫᱩᱲᱩᱵ ᱠᱮᱫᱮᱭᱟ, ᱤᱭᱟᱹ ᱨᱮ, ᱪᱟᱹᱣᱨᱤᱭᱟᱹ ᱢᱮᱞᱟ ᱨᱮ᱾ ᱥᱚᱱᱟ ᱜᱟᱸᱰᱳ, ᱥᱚᱱᱟ ᱢᱟᱹᱪᱤ ᱨᱮᱠᱚ ᱫᱩᱲᱩᱵ ᱠᱮᱫᱮᱭᱟ᱾ ᱩᱱᱤ ᱫᱚ ᱵᱚᱛᱚᱨ ᱛᱮ ᱚᱱᱟ ᱯᱷᱟᱸᱠᱟ ᱨᱮᱜᱮ ᱛᱟᱦᱮᱸᱭᱮᱱᱟᱭ᱾ ᱟᱪᱪᱷᱟ᱾ ᱛᱟᱨᱯᱚᱨ ᱪᱮᱫ ᱠᱚᱠᱚ ᱢᱮᱛᱟᱹᱧᱟ ᱦᱟᱸᱜ? ᱩᱱ ᱥᱚᱢᱚᱭ ᱩᱱᱠᱩ ᱫᱮᱵᱟᱞᱳᱠ ᱠᱚ ᱢᱮᱛᱟᱭ ᱛᱟᱦᱮᱸᱫ ᱡᱮ, "ᱦᱮ ᱡᱟᱦᱮᱨ ᱮᱨᱟ, ᱪᱮᱫ ᱮᱢ ᱛᱤᱸᱜᱩ ᱟᱠᱟᱱᱟ? ᱦᱤᱡᱩᱜ ᱢᱮ ᱫᱮᱞᱟ᱾ ᱰᱟᱹᱱ ᱞᱮᱠᱟ ᱦᱟᱸᱰᱮ ᱛᱤᱸᱜᱩ ᱟᱠᱟᱱᱟ, ᱵᱚᱦᱚᱜ ᱠᱚ ᱪᱮᱫᱠᱟ ᱧᱮᱞᱚᱜ ᱠᱟᱱ ᱛᱟᱢᱟ? ᱛᱟᱢᱟ ᱠᱚᱦᱚᱸ ᱦᱟᱨᱟ ᱟᱠᱟᱱ ᱛᱟᱭᱟ, ᱩᱵ ᱠᱚᱦᱚᱸ ᱜᱟᱭᱞᱳ ᱥᱟᱭᱞᱳ ᱵᱟᱭ ᱱᱟᱹᱠᱤᱡ ᱟᱠᱟᱱᱟ᱾" ᱛᱟᱦᱞᱮ ᱚᱱᱮ ᱡᱮ ᱠᱚ ᱢᱮᱛᱟᱫᱮᱭᱟ, "ᱰᱟᱹᱱ ᱞᱮᱠᱟ ᱪᱮᱫ ᱮᱢ ᱛᱤᱸᱜᱩ ᱟᱠᱟᱱᱟ?" ᱨᱟᱹᱜᱤ ᱛᱮ ᱪᱟᱞᱟᱣ ᱮᱱᱟ ᱮᱠᱫᱚᱢ ᱵᱩᱨᱩ ᱪᱮᱛᱟᱱ, ᱟᱪᱪᱷᱟ᱾ ᱞᱩᱜᱩ ᱵᱩᱨᱩ ᱪᱮᱛᱟᱱ᱾ ᱛᱟᱦᱞᱮ ᱞᱩᱜᱩ ᱵᱩᱨᱩ ᱨᱮ ᱱᱤᱛᱚᱜ ᱫᱚ ᱢᱤᱫᱴᱟᱝ ᱚᱲᱟᱜ ᱮ ᱵᱮᱱᱟᱣᱟᱱ ᱛᱮ, ᱟᱫᱚ ᱚᱸᱰᱮ ᱜᱮ ᱛᱟᱦᱮᱸᱭᱮᱱᱟᱭ᱾ ᱟᱪᱪᱷᱟ᱾ ᱟᱫᱚ ᱠᱩᱲᱤ ᱦᱚᱯᱚᱱᱟᱜ ᱚᱲᱟᱜ ᱛᱚ ᱦᱟᱸᱜ, ᱡᱟᱦᱮᱨ ᱟᱭᱳ ᱠᱩᱲᱤ ᱦᱚᱯᱚᱱ ᱠᱟᱱᱟᱭ᱾ ᱛᱟᱦᱞᱮ ᱱᱚᱝᱠᱟᱭ ᱵᱮᱱᱟᱣ ᱠᱮᱫᱟ, ᱢᱤᱫ ᱫᱷᱟᱨᱮ ᱜᱮ ᱵᱮᱱᱟᱣ ᱠᱮᱫᱟ᱾ ᱟᱫᱚ ᱪᱮᱫᱟᱜ ᱵᱮᱱᱟᱣ ᱠᱮᱫᱟ ᱢᱤᱫ ᱫᱷᱟᱨᱮ ᱫᱚ? ᱵᱟᱝᱟ, ᱯᱩᱨᱵᱚ ᱥᱮᱫ ᱩᱥᱩᱞ ᱠᱮᱫᱟ ᱢᱟᱱᱮ ᱵᱮᱲᱟᱭ ᱧᱮᱞ ᱧᱟᱢᱮ ᱢᱟ᱾ ᱟᱨ ᱯᱚᱪᱷᱤᱢ ᱥᱮᱫ ᱮ ᱪᱷᱮᱵᱚ ᱠᱮᱫᱟ ᱢᱟᱱᱮ ᱯᱚᱪᱷᱤᱢ ᱥᱮᱫ ᱠᱷᱚᱱ ᱦᱚᱭ ᱫᱟᱜ ᱦᱤᱡᱩᱜᱼᱟ, ᱚᱱᱟᱭ ᱟᱠᱚᱴᱚᱜ ᱢᱟ᱾ ᱟᱠᱚᱴᱚᱜ ᱢᱟ᱾ ᱛᱟᱦᱞᱮ ᱚᱸᱰᱮ ᱜᱮ ᱛᱟᱦᱮᱸᱭᱮᱱᱟᱭ᱾ ᱟᱫᱚ ᱢᱟᱹᱱᱢᱤ ᱡᱚᱠᱷᱚᱱ ᱠᱚ ᱵᱟᱹᱰ ᱮᱱᱟ, ᱡᱚᱠᱷᱚᱱ ᱵᱚᱸᱜᱟ ᱵᱩᱨᱩ ᱠᱚ ᱥᱮᱵᱟ ᱠᱚ ᱞᱟᱹᱜᱤᱫ, ᱟᱫᱚ ᱢᱟᱨᱟᱝ ᱵᱩᱨᱩ ᱡᱚᱠᱷᱚᱱ ᱠᱚ ᱥᱮᱵᱟᱭᱮ ᱠᱟᱱᱟ, ᱢᱟᱨᱟᱝ ᱵᱩᱨᱩ ᱞᱟᱹᱭ, "ᱤᱧ ᱛᱚ ᱵᱟᱹᱧ ᱦᱟᱛᱟᱣᱟ ᱮᱠᱞᱟ ᱛᱮᱫᱚ, ᱤᱧ ᱠᱷᱚᱱ ᱢᱟᱨᱟᱝᱤᱡ ᱢᱮᱱᱟᱭᱟ, ᱩᱱᱤ ᱵᱟᱯᱮ ᱯᱟᱸᱡᱟ ᱟᱹᱜᱩ ᱞᱮᱠᱷᱟᱱ ᱤᱧ ᱫᱚ ᱥᱮᱵᱟ ᱵᱟᱹᱧ ᱦᱟᱛᱟᱣᱟ᱾" ᱟᱫᱚ ᱩᱱ ᱥᱚᱢᱚᱭ ᱢᱟᱹᱱᱢᱤ ᱠᱚ ᱪᱟᱞᱟᱣ ᱞᱮᱱᱟ ᱡᱟᱦᱮᱨ ᱮᱨᱟ ᱯᱟᱸᱡᱟ ᱵᱩᱨᱩ ᱪᱚᱴ ᱛᱮ᱾ ᱟᱪᱪᱷᱟ᱾ ᱟᱫᱚ ᱠᱚ ᱪᱟᱞᱟᱣ ᱞᱮᱱᱠᱷᱟᱱ ᱟᱫᱚ ᱩᱱᱤ ᱞᱟᱹᱭᱫᱟ, "ᱦᱮᱸ, ᱪᱟᱞᱟᱣ ᱫᱚᱧ ᱪᱟᱞᱟᱜᱼᱟ ᱡᱚᱠᱷᱚᱱ ᱯᱮ ᱯᱟᱸᱡᱟᱧ ᱠᱟᱱᱟ᱾" ᱟᱫᱚ ᱚᱱᱟ ᱥᱮᱨᱮᱧ ᱢᱮᱱᱟᱜᱼᱟ ᱡᱮ, "ᱟᱹᱡᱤᱱ ᱫᱚ ᱪᱮᱫ ᱠᱚ ᱢᱮᱛᱟᱛᱮ, ᱟᱹᱡᱤᱱ ᱫᱚ ᱵᱩᱨᱩ ᱪᱮᱛᱟᱱ, ᱟᱹᱡᱤᱱ ᱫᱚ ᱪᱮᱫ ᱠᱚ ᱵᱟᱵᱟᱫᱮᱛᱮ, ᱟᱹᱡᱤᱱ ᱫᱚ ᱦᱟᱨᱟ ᱞᱟᱛᱟᱨ᱾ ᱟᱹᱡᱤᱱ ᱫᱚ ᱰᱟᱹᱱ ᱠᱚ ᱢᱮᱛᱟᱛᱮ, ᱟᱹᱡᱤᱱ ᱫᱚ ᱵᱩᱨᱩ ᱪᱮᱛᱟᱱ, ᱟᱹᱡᱤᱱ ᱫᱚ ᱡᱩᱜᱤᱱ ᱠᱚ ᱵᱟᱵᱟᱫᱮᱛᱮ, ᱟᱹᱡᱤᱱ ᱫᱚ ᱦᱟᱨᱟ ᱞᱟᱛᱟᱨ᱾ ᱟᱹᱡᱤᱱ ᱫᱚ ᱛᱤᱛᱠᱚ ᱨᱟᱢᱟ ᱦᱟᱨᱟ ᱞᱮᱱᱛᱮ, ᱟᱹᱡᱤᱱ ᱫᱚ ᱰᱟᱹᱱ ᱠᱚ ᱢᱮᱛᱟᱫᱮ, ᱟᱹᱡᱤᱱ ᱫᱚ ᱡᱟᱸᱜᱟᱛ ᱨᱟᱢᱟ ᱦᱟᱨᱟ ᱞᱮᱱᱛᱮ, ᱟᱹᱡᱤᱱ ᱫᱚ ᱡᱩᱜᱤᱱ", ᱚᱱᱠᱟ ᱟᱹᱰᱤ ᱢᱟᱨᱟᱝ ᱥᱮᱨᱮᱧ ᱢᱮᱱᱟᱜᱼᱟ᱾ ᱛᱟᱦᱞᱮ ᱩᱱᱨᱮ ᱟᱫᱚ ᱩᱱᱤ ᱡᱚᱠᱷᱚᱱ ᱠᱚ ᱱᱚᱝᱠᱟ ᱠᱚ ᱢᱮᱛᱟᱭ ᱠᱟᱱᱟ, "ᱪᱚᱞᱚ ᱪᱟᱞᱟᱜ ᱦᱩᱭᱩᱜ ᱛᱟᱢᱟ", ᱟᱫᱚ ᱞᱟᱹᱭᱟ, "ᱪᱟᱞᱟᱣ ᱫᱚᱧ ᱪᱟᱞᱟᱜᱼᱟ, ᱛᱚᱵᱮ ᱠᱷᱟᱱ ᱱᱚᱜᱼᱚᱭ ᱯᱮ ᱧᱮᱞᱮᱫ ᱛᱤᱧᱟᱹ ᱪᱮᱫ ᱞᱮᱠᱟ ᱚᱲᱟᱜ, ᱱᱚᱣᱟ ᱚᱲᱟᱜ ᱡᱩᱫᱤ ᱱᱚᱝᱠᱟ ᱯᱮ ᱜᱮᱯᱮ ᱵᱮᱱᱟᱣ ᱤᱧᱟ, ᱛᱟᱦᱚᱞᱮ ᱠᱷᱟᱱᱤᱧ ᱪᱟᱞᱟᱜᱼᱟ, ᱟᱨ ᱵᱟᱠᱷᱟᱱ ᱵᱟᱹᱧ ᱪᱟᱞᱟᱜᱼᱟ᱾" ᱛᱟᱦᱚᱞᱮ ᱟᱫᱚ ᱚᱱᱮ ᱩᱱ ᱥᱚᱢᱚᱭ ᱚᱱᱠᱟ ᱜᱮ ᱚᱲᱟᱜ ᱠᱚ ᱵᱮᱱᱟᱣ ᱟᱫᱮᱭᱟ ᱡᱟᱦᱮᱨ ᱨᱮ᱾ ᱟᱨ ᱚᱱᱮ ᱡᱮ ᱵᱤᱨ ᱵᱩᱨᱩ ᱨᱮ ᱱᱟᱹᱲᱤ ᱠᱚ ᱵᱮᱫᱷᱟᱣ ᱞᱮᱱᱛᱮ ᱦᱩᱸᱫᱩ ᱵᱟᱦᱟ ᱞᱮᱱ ᱫᱚ, ᱚᱱᱟ ᱦᱩᱸᱫᱩ ᱵᱟᱦᱟ ᱠᱚ ᱵᱮᱱᱟᱣ ᱠᱮᱫᱟ᱾ ᱟᱫᱚ ᱚᱱᱮ ᱚᱱᱟ ᱪᱤᱛᱟᱹᱨ ᱧᱮᱞ ᱠᱟᱛᱮ ᱜᱮ ᱱᱤᱛᱚᱜ ᱡᱟᱦᱮᱨ ᱥᱟᱹᱲᱤᱢ ᱟᱵᱚ ᱦᱚᱸ ᱚᱱᱠᱟ ᱜᱮ ᱪᱮᱛᱟᱱ ᱥᱮᱫ ᱠᱷᱚᱱ ᱞᱟᱛᱟᱨ ᱥᱮᱫ ᱵᱚᱱ ᱫᱟᱞᱚᱵ ᱮᱫᱟ, ᱦᱩᱸᱫᱩ ᱵᱟᱦᱟ ᱵᱚᱱ ᱵᱮᱱᱟᱣ ᱮᱫᱟ᱾ ᱟᱨ ᱚᱱᱮ ᱡᱮ ᱜᱚᱜᱚ ᱦᱚᱲ ᱜᱮ ᱵᱮᱱᱟᱣ ᱞᱮᱫ ᱫᱚᱭ, ᱚᱱᱟᱛᱮ ᱚᱱᱟ ᱠᱩᱲᱤ ᱜᱟᱹᱴ ᱛᱮᱵᱚᱱ ᱜᱟᱹᱴ ᱮᱫᱟ᱾ ᱟᱪᱪᱷᱟ, ᱟᱪᱪᱷᱟ, ᱟᱪᱪᱷᱟ᱾ ᱟᱨ ᱱᱚᱣᱟ ᱦᱚᱸ ᱠᱟᱛᱷᱟ ᱢᱮᱱᱟᱜᱼᱟ ᱡᱮ ᱢᱤᱫ ᱥᱚᱢᱚᱭ ᱫᱚ ᱡᱚᱠᱷᱚᱱ ᱟᱵᱚᱨᱮᱱ ᱵᱟᱵᱟ ᱦᱚᱲ ᱠᱚ ᱞᱟᱜᱟ ᱦᱚᱪᱚ ᱞᱮᱱᱟ, ᱟᱭᱳ ᱦᱚᱲ ᱠᱚ ᱵᱚᱸᱜᱟ ᱞᱮᱫ ᱛᱟᱦᱮᱸ ᱠᱟᱱᱟ᱾ ᱟᱫᱚ ᱚᱱᱟᱛᱮ ᱚᱱᱟ ᱫᱚ ᱠᱩᱲᱤ ᱜᱟᱹᱴ ᱛᱮᱵᱚᱱ ᱜᱟᱹᱴᱟ᱾ ᱟᱨ ᱚᱱᱮ ᱡᱮ ᱠᱩᱲᱤ ᱦᱚᱯᱚᱱ ᱠᱚ ᱵᱚᱸᱜᱟ ᱞᱮᱫ ᱫᱚ ᱡᱟᱦᱮᱨ ᱨᱮ, ᱚᱱᱟ ᱛᱮᱜᱮ ᱱᱟᱭᱠᱮ ᱦᱟᱲᱟᱢ ᱱᱮᱛᱟᱨ ᱦᱚᱸ ᱠᱟᱹᱡ ᱫᱚᱭ ᱜᱚᱜᱚᱡ ᱧᱚᱜᱚᱜ ᱠᱟᱱ ᱜᱮᱭᱟ᱾ ᱟᱪᱪᱷᱟ, ᱟᱪᱪᱷᱟ᱾ ᱱᱚᱜᱼᱚ ᱱᱚᱝᱠᱟᱱ ᱠᱟᱛᱷᱟ ᱠᱚ ᱱᱚᱣᱟ ᱨᱮ ᱦᱟᱸᱜ ᱢᱮᱱᱟᱜᱼᱟ᱾ ᱛᱟᱦᱞᱮ ᱟᱭᱢᱟ ᱠᱟᱛᱷᱟ ᱞᱟᱝ ᱛᱷᱩᱛᱤ ᱠᱮᱫᱟ᱾ ᱟᱫᱚ ᱤᱱᱟᱹ ᱯᱚᱨ ᱞᱟᱝ ᱛᱷᱩᱛᱤᱭᱟ ᱛᱟᱦᱞᱮ ᱚᱱᱮ ᱵᱚᱸᱜᱟ ᱜᱟᱸᱰᱚ ᱟᱨ ᱪᱟᱛᱚᱢ ᱫᱚ ᱪᱮᱫᱟᱜ? ᱟᱫᱚ ᱚᱱᱟ ᱪᱟᱛᱚᱢ ᱫᱚ ᱪᱟᱛᱚᱢ ᱠᱟᱱ ᱜᱮᱭᱟ, ᱟᱨ ᱜᱟᱸᱰᱚ ᱦᱚᱸ ᱜᱟᱸᱰᱚ ᱠᱟᱱ ᱜᱮᱭᱟ᱾ ᱟᱫᱚ ᱚᱸᱰᱮ ᱫᱚ ᱢᱚᱬᱮ ᱠᱚ ᱛᱩᱨᱩᱭ ᱠᱚ ᱧᱩᱛᱩᱢ ᱛᱮ ᱥᱤᱸᱫᱩᱨ ᱫᱚ ᱴᱤᱰᱟᱹᱜᱚᱜᱼᱟ᱾ ᱟᱫᱚ ᱚᱱᱟ ᱫᱚ ᱡᱚᱠᱷᱚᱱ ᱢᱟᱹᱱᱢᱤ ᱠᱚ ᱫᱷᱚᱨᱚᱢ ᱠᱚ ᱟᱫ ᱞᱮᱫᱟ, ᱫᱷᱚᱨᱚᱢ ᱯᱤᱪᱷᱟᱹ ᱠᱚ ᱪᱟᱞᱟᱣ ᱞᱮᱱᱟ, ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱠᱷᱩᱞᱤ ᱯᱟᱹᱣᱨᱟᱹ ᱛᱮᱧ ᱠᱟᱛᱮ, ᱯᱚᱴᱚᱢ ᱦᱟᱺᱰᱤ ᱜᱚᱜ ᱠᱟᱛᱮ, ᱫᱟᱹᱣᱲᱟᱹ ᱫᱟᱠᱟ ᱫᱤᱯᱤᱞ ᱠᱟᱛᱮ, ᱰᱟᱞᱟ ᱪᱟᱣᱞᱮ ᱦᱮᱨᱢᱮᱫ ᱠᱟᱛᱮ, ᱨᱤᱥᱟᱹ ᱥᱤᱢ ᱥᱟᱵ ᱠᱟᱛᱮ ᱫᱷᱚᱨᱚᱢ ᱯᱤᱪᱷᱟᱹ ᱠᱚ ᱪᱟᱞᱟᱣ ᱞᱮᱱᱟ ᱛᱚ᱾ ᱛᱟᱦᱞᱮ ᱯᱳᱭᱞᱳ ᱡᱟᱦᱟᱸ ᱨᱮᱠᱚ ᱪᱟᱞᱟᱣ ᱞᱮᱱᱟ, ᱚᱸᱰᱮ ᱫᱚ ᱵᱟᱝ ᱜᱟᱱ ᱞᱮᱱ ᱛᱟᱠᱚᱣᱟ᱾ ᱵᱟᱝ ᱜᱟᱱ ᱞᱮᱱᱟ᱾ ᱚᱱᱟ ᱫᱚ ᱦᱩᱭᱩᱜ ᱠᱟᱱᱟ ᱞᱮᱯᱮᱡ ᱛᱮᱨᱮᱞ ᱫᱟᱨᱮ ᱵᱩᱴᱟᱹ᱾ ᱛᱚ ᱚᱸᱰᱮ ᱠᱚ ᱫᱩᱲᱩᱵ ᱞᱮᱱᱟ ᱛᱚ᱾ ᱟᱫᱚ ᱚᱱᱟ ᱡᱟᱭᱜᱟ ᱢᱤᱫᱴᱟᱝ ᱛᱟᱦᱮᱸᱭᱮᱱᱟ᱾ ᱟᱵᱟᱨ ᱠᱚ ᱨᱩᱣᱟᱹᱲ ᱦᱮᱡ ᱮᱱᱟ, ᱟᱨᱦᱚᱸ ᱛᱮᱭᱟᱨ ᱮᱱᱟ ᱠᱚ, ᱟᱨᱦᱚᱸ ᱠᱚ ᱪᱟᱞᱟᱣ ᱮᱱᱟ ᱞᱟᱵᱟᱲ ᱞᱟᱵᱟᱲ ᱫᱟᱨᱮ ᱵᱩᱴᱟᱹ, ᱚᱸᱰᱮ ᱦᱚᱸ ᱵᱟᱝ ᱜᱟᱱ ᱞᱮᱱᱟ᱾ ᱟᱨᱦᱚᱸ ᱠᱚ ᱨᱩᱣᱟᱹᱲ ᱦᱮᱡ ᱮᱱᱟ, ᱟᱨᱦᱚᱸ ᱠᱚ ᱪᱟᱞᱟᱣ ᱞᱮᱱᱟ ᱮᱨᱮ ᱟᱛᱱᱟᱜ, ᱚᱱᱠᱟ ᱟᱭᱢᱟ ᱡᱟᱭᱜᱟ ᱠᱚ ᱪᱟᱞᱟᱣ ᱞᱮᱱᱟ᱾ ᱚᱠᱟ ᱫᱚ ᱯᱮᱴᱮᱨ ᱵᱟᱲᱤ, ᱚᱠᱟ ᱫᱚ ᱠᱩᱲᱟᱹᱭ ᱢᱟᱛᱠᱚᱢ, ᱚᱠᱟ ᱫᱚ ᱞᱮᱵᱫᱟ ᱞᱟᱰᱮᱭᱟ ᱞᱚᱣᱟ ᱠᱚ ᱞᱟᱹᱭᱟ ᱥᱮ ᱞᱮᱵᱫᱟ ᱡᱚᱡᱚ ᱠᱚ ᱞᱟᱹᱭᱟ, ᱦᱟᱹᱞᱟᱹᱢ ᱛᱟᱞᱮ ᱠᱚᱠᱚ ᱞᱟᱹᱭᱟ, ᱦᱚᱨᱮ ᱦᱮᱥᱟᱜ ᱠᱚᱠᱚ ᱞᱟᱹᱭᱟ, ᱟᱹᱰᱤ ᱟᱢᱫᱟ ᱚᱱᱠᱟᱱ ᱡᱟᱭᱜᱟ ᱠᱚ ᱢᱮᱱᱟᱜᱼᱟ᱾ ᱟᱫᱚ ᱢᱩᱪᱟᱹᱫ ᱨᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱠᱟᱛᱷᱟ ᱜᱚᱴᱟᱭᱮᱱᱟ᱾ ᱚᱱᱟᱛᱮ ᱥᱟᱹᱨᱤ ᱥᱟᱨᱡᱚᱢ ᱫᱟᱨᱮ ᱵᱩᱴᱟᱹ ᱜᱮ ᱡᱟᱦᱮᱨ ᱫᱚ ᱦᱩᱭᱱᱟ᱾ ᱟᱨ ᱱᱚᱜᱼᱚᱭ ᱡᱮ ᱡᱟᱦᱟᱸ ᱠᱚ ᱡᱟᱭᱜᱟ ᱨᱮ ᱵᱟᱝ ᱜᱟᱱ ᱞᱮᱱ ᱫᱚ, ᱚᱸᱰᱮ ᱠᱚ ᱫᱩᱲᱩᱵ ᱞᱮᱱ ᱫᱚ ᱢᱚᱬᱮ ᱠᱚ ᱛᱩᱨᱩᱭ ᱠᱚ, ᱵᱤᱪᱟᱹᱨ ᱟᱪᱟᱨ ᱞᱮᱫ ᱫᱚᱠᱚ᱾ ᱵᱤᱪᱟᱹᱨ ᱟᱪᱟᱨ ᱞᱮᱫᱟ ᱠᱚ᱾ ᱚᱱᱟᱛᱮ ᱚᱱᱟ ᱡᱟᱭᱜᱟ ᱠᱚ ᱦᱩᱭᱩᱜ ᱠᱟᱱᱟ ᱵᱚᱸᱜᱟ ᱪᱟᱛᱚᱢ ᱵᱚᱱ ᱵᱤᱫ ᱟᱜ ᱠᱟᱱᱟ᱾ ᱚᱱᱟ ᱫᱚᱠᱚ ᱞᱟᱹᱭᱟ ᱦᱟᱲᱟᱢ ᱡᱟᱦᱮᱨ᱾ ᱦᱟᱲᱟᱢ ᱡᱟᱦᱮᱨ ᱠᱚ ᱞᱟᱹᱭᱟ᱾ ᱛᱟᱦᱞᱮ ᱚᱱᱟᱛᱮ ᱚᱸᱰᱮ ᱫᱚ ᱵᱚᱸᱜᱟ ᱵᱩᱨᱩ ᱠᱚ ᱫᱩᱲᱩᱵᱼᱟ, ᱚᱱᱟᱛᱮ ᱚᱸᱰᱮ ᱫᱚ ᱜᱟᱸᱰᱳ ᱛᱟᱦᱮᱱᱟ᱾ ᱡᱟᱦᱮᱨ ᱨᱮᱫᱚ ᱜᱟᱸᱰᱚ ᱵᱟᱝ ᱛᱟᱦᱮᱱᱟ, ᱟᱪᱪᱷᱟ᱾ ᱢᱮᱱᱠᱷᱟᱱ ᱚᱸᱰᱮ ᱫᱚ ᱜᱟᱸᱰᱚ ᱛᱟᱦᱮᱱᱟ᱾ ᱜᱟᱸᱰᱚ ᱛᱟᱦᱮᱱᱟ᱾ ᱪᱮᱫᱟᱜ? ᱚᱸᱰᱮ ᱠᱚ ᱫᱩᱲᱩᱵ ᱞᱮᱱ ᱫᱚ᱾ ᱟᱨ ᱚᱱᱟ ᱫᱟᱨᱮ ᱠᱚᱨᱮᱱᱟᱜ ᱪᱤᱱᱦᱟᱹ ᱜᱮ ᱪᱟᱛᱚᱢ ᱞᱮᱠᱟᱛᱮ ᱚᱸᱰᱮ ᱠᱚ ᱪᱟᱛᱚᱢ ᱞᱮᱱᱟ ᱠᱚ ᱦᱚᱭᱛᱳ᱾ ᱟᱫᱚ ᱚᱱᱟᱛᱮ ᱚᱱᱟ ᱫᱚ ᱵᱚᱸᱜᱟ ᱪᱟᱛᱚᱢ ᱥᱮ ᱵᱚᱸᱜᱟ ᱜᱟᱸᱰᱚ ᱫᱚ ᱚᱸᱰᱮ ᱞᱟᱜᱟᱜ ᱠᱟᱱᱟ᱾ ᱟᱪᱪᱷᱟ, ᱟᱪᱪᱷᱟ᱾ ᱱᱚᱜᱼᱚ ᱱᱚᱝᱠᱟ ᱱᱚᱣᱟ ᱨᱮᱱᱟᱜ ᱢᱟᱱᱮ ᱠᱚ ᱢᱮᱱᱟᱜᱼᱟ᱾ ᱟᱫᱚ ᱢᱟ ᱮᱱᱠᱷᱟᱱ ᱠᱷᱟᱴᱚ ᱢᱟᱪᱷᱟ ᱛᱮᱜᱮ ᱦᱳᱭ᱾ ᱵᱟᱦᱟ ᱨᱮᱱᱟᱜ ᱩᱢ ᱢᱟᱦᱟ ᱨᱮᱱᱟᱜ ᱡᱟᱦᱟᱸ ᱠᱟᱹᱢᱤ ᱦᱚᱨᱟ ᱠᱚ, ᱚᱠᱟ ᱞᱮᱠᱟ ᱚᱠᱚᱭ ᱴᱷᱮᱱ ᱥᱤᱸᱫᱩᱨ ᱥᱤᱸᱫᱩᱨ ᱴᱤᱰᱟᱹᱜᱚᱜᱼᱟ ᱟᱨ ᱚᱠᱟ ᱞᱮᱠᱟ ᱡᱟᱦᱮᱨ ᱥᱟᱹᱲᱤᱢ ᱫᱟᱞᱚᱵ ᱠᱚ, ᱱᱚᱣᱟ ᱠᱚ ᱞᱟᱹᱭ ᱦᱩᱭᱱᱟ᱾ ᱟᱫᱚ ᱢᱟ ᱫᱤᱥᱚᱢ ᱦᱚᱲ ᱵᱩᱜᱤ ᱵᱟᱹᱲᱤᱡ ᱵᱤᱪᱟᱹᱨ ᱛᱟᱵᱚᱱ ᱯᱮ᱾ ᱟᱨ ᱛᱟᱭᱚᱢ ᱫᱟᱨᱟᱢ ᱧᱮᱞ ᱛᱟᱵᱚᱱ ᱯᱮ ᱱᱟᱜ ᱠᱷᱟᱱ, ᱱᱚᱣᱟ ᱛᱟᱭᱚᱢ ᱨᱮᱜᱮ ᱢᱤᱫᱴᱟᱝ ᱥᱟᱹᱨᱫᱤ ᱢᱟᱦᱟ ᱨᱮᱱᱟᱜ᱾ ᱥᱟᱹᱨᱫᱤ ᱢᱟᱦᱟ ᱨᱮᱱᱟᱜ ᱠᱟᱛᱷᱟ ᱱᱟᱜ ᱠᱷᱟᱱ ᱵᱟᱥᱠᱮ ᱢᱟᱦᱟ ᱨᱮᱱᱟᱜ ᱦᱚᱸ᱾ ᱦᱳᱭ᱾ ᱮᱢᱚᱜᱼᱟ᱾ ᱛᱟᱭᱚᱢ ᱫᱟᱨᱟᱢ ᱢᱟ ᱛᱟᱦᱚᱞᱮ ᱧᱮᱞ ᱨᱮᱱᱟᱜ ᱨᱤᱠᱟᱹᱭ ᱛᱟᱵᱚᱱ ᱯᱮ᱾ ᱟᱨ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱜ ᱛᱟᱵᱚᱱᱟ, ᱱᱚᱣᱟ ᱪᱮᱱᱮᱞ ᱱᱚᱣᱟ ᱥᱟᱵᱥᱠᱨᱟᱭᱤᱵ ᱠᱟᱛᱮ ᱵᱷᱤᱰᱤᱭᱳ ᱥᱮᱭᱟᱨ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ, ᱥᱟᱶᱛᱮ ᱜᱩᱨᱩ ᱵᱟᱵᱟ ᱢᱟ ᱡᱚᱦᱟᱨ᱾ ᱦᱮᱸ, ᱢᱟ ᱫᱤᱥᱚᱢ ᱦᱚᱲ ᱠᱚ ᱡᱚᱦᱟᱨ ᱜᱮ᱾